ᱥᱟᱱᱟᱢ ᱠᱚ ᱤᱭᱩᱴᱩᱵᱽ ᱯᱟᱦᱴᱟ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱫᱚ ᱦᱩᱭᱩᱜ ᱠᱟᱱᱟ ᱦᱚᱞᱟ ᱡᱟᱦᱟᱸ ᱴᱚᱯᱤᱠ ᱵᱚᱱ ᱜᱟᱞᱢᱟᱨᱟᱣ ᱠᱟᱫᱟ, ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮᱱᱟᱜ ᱡᱟᱦᱟᱸ ᱠᱷᱟᱴᱚ ᱢᱟᱪᱷᱟ ᱩᱯᱨᱩᱢ, ᱦᱮᱸ ᱥᱮ, ᱚᱱᱟ ᱯᱩᱛᱷᱤ ᱨᱮᱱᱟᱜ ᱡᱟᱦᱟᱸ ᱠᱷᱟᱴᱚ ᱢᱟᱪᱷᱟ ᱩᱯᱨᱩᱢ, ᱯᱨᱚᱛᱤᱴᱤ ᱪᱮᱯᱴᱟᱨ ᱣᱟᱭᱤᱡᱽ ᱚᱱᱟ ᱨᱮᱱᱟᱜ ᱦᱩᱰᱤᱧ ᱢᱟᱪᱷᱟᱛᱮ ᱡᱟᱦᱟᱸ ᱫᱚ ᱠᱚᱛᱚᱠ ᱜᱩᱞᱳ ᱯᱚᱭᱮᱱᱴ ᱛᱟᱞᱟᱛᱮ ᱵᱟᱰᱟᱭ ᱦᱩᱭᱩᱜᱼᱟ, ᱡᱮ ᱢᱩᱞ ᱢᱩᱞ ᱡᱟᱦᱟᱸ ᱥᱟᱛᱟᱢ ᱠᱚ ᱢᱮᱱᱟᱜ ᱟᱠᱟᱫᱟ, ᱚᱱᱟ ᱵᱟᱰᱟᱭ ᱦᱩᱭᱩᱜᱼᱟ᱾ ᱦᱚᱞᱟ ᱵᱚᱱ ᱜᱟᱞᱢᱟᱨᱟᱣ ᱟᱠᱟᱫᱟ ᱡᱮ ᱡᱟᱦᱟᱸ ᱫᱚ ᱦᱩᱭᱩᱜ ᱠᱟᱱᱟ ᱯᱟᱹᱨᱥᱤ ᱨᱮᱱᱟᱜ ᱜᱟᱲ ᱦᱟᱹᱴᱤᱧ ᱮᱵᱚᱝ ᱚᱱᱟ ᱩᱱᱠᱩ ᱯᱟᱹᱨᱥᱤ ᱨᱮᱱ ᱪᱮᱫ ᱪᱮᱫ ᱠᱟᱹᱢᱤ ᱠᱚ ᱛᱟᱦᱮᱸ ᱠᱟᱱ ᱛᱟᱠᱚᱣᱟ, ᱚᱱᱟ ᱫᱷᱟᱹᱨᱤᱡ ᱜᱟᱞᱢᱟᱨᱟᱣ ᱦᱩᱭ ᱟᱠᱟᱱᱟ᱾ ᱛᱮᱦᱮᱧ ᱫᱚ ᱯᱟᱨᱴ 2 ᱨᱮᱵᱚᱱ ᱜᱟᱞᱢᱟᱨᱟᱣᱟ, ᱡᱟᱦᱟᱸ ᱫᱚ ᱯᱟᱨᱴ 2 ᱨᱮ ᱢᱮᱱᱟᱜ ᱟᱠᱟᱫᱟ᱾ ᱱᱚᱰᱮ ᱵᱚᱱ ᱧᱮᱞ ᱧᱟᱢ ᱮᱫᱟ ᱪᱟᱢᱯᱟ ᱨᱮ ᱵᱮᱨᱮᱞ ᱠᱟᱛᱮᱫ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱟᱨ ᱠᱩᱞᱦᱤ ᱢᱩᱪᱟᱹᱫ ᱡᱟᱦᱮᱨ ᱠᱚ ᱵᱮᱨᱮᱫ ᱠᱮᱫᱟ᱾ ᱛᱟᱦᱚᱞᱮ ᱵᱟᱰᱟᱭ ᱧᱟᱢᱚᱜ ᱠᱟᱱᱟ ᱡᱮ ᱠᱚᱭᱞᱟᱱ ᱦᱟᱲᱟᱢᱟᱜ ᱠᱟᱛᱷᱟ ᱞᱮᱠᱟᱛᱮ, ᱡᱟᱦᱟᱸ ᱫᱚ ᱮᱞ ᱳ ᱥᱠᱨᱮᱯᱷᱩᱰ ᱥᱟᱦᱮᱵᱽ ᱜᱚᱢᱠᱮ ᱱᱚᱣᱟ ᱯᱩᱛᱷᱤ ᱚᱞ ᱟᱠᱟᱫᱟ, ᱚᱱᱟ ᱠᱷᱚᱱᱟᱜ ᱜᱮ ᱵᱟᱰᱟᱭ ᱧᱟᱢᱚᱜ ᱠᱟᱱᱟ ᱡᱮ ᱪᱮᱫ ᱩᱱ ᱚᱠᱛᱚ ᱠᱷᱚᱱᱟᱜ ᱜᱮ ᱵᱟ ᱥᱮᱫᱟᱭ ᱚᱠᱛᱚ ᱠᱷᱚᱱᱟᱜ ᱜᱮ ᱟᱵᱚ ᱥᱟᱱᱛᱟᱲ ᱦᱚᱯᱚᱱ ᱠᱚᱫᱚ ᱪᱮᱫ ᱡᱟᱦᱮᱨ ᱵᱚᱸᱜᱟ ᱥᱟᱱᱛᱟᱲ ᱠᱚ ᱠᱟᱱᱟ ᱠᱚ, ᱥᱮ ᱡᱟᱦᱮᱨ ᱨᱮ ᱵᱚᱸᱜᱟ ᱵᱩᱨᱩ ᱫᱚᱠᱚ ᱮᱛᱚᱦᱚᱵ ᱞᱮᱫ ᱛᱟᱦᱮᱸ ᱠᱟᱱᱟ᱾ ᱦᱮᱸ, ᱡᱟᱦᱮᱨ ᱨᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱟᱨ ᱚᱱᱟ ᱫᱚ ᱚᱠᱟ ᱥᱮᱫ ᱡᱟᱦᱮᱨ ᱫᱚ ᱚᱠᱟ ᱥᱮᱫ ᱛᱟᱦᱮᱱ ᱠᱟᱱ ᱛᱟᱦᱮᱸᱫ? ᱠᱩᱞᱦᱤ ᱢᱩᱪᱟᱹᱫ ᱨᱮ᱾ ᱟᱵᱚᱣᱟᱜ ᱡᱟᱦᱟᱸ ᱠᱩᱞᱦᱤ ᱟᱹᱛᱩ ᱜᱚᱲᱦᱚᱱ ᱨᱮᱱᱟᱜ ᱡᱟᱦᱟᱸ ᱢᱤᱫᱴᱟᱝ ᱪᱤᱛᱟᱹᱨ ᱢᱮᱱᱟᱜ ᱟᱠᱟᱫᱟ, ᱚᱱᱟ ᱞᱮᱠᱟᱛᱮ ᱠᱩᱞᱦᱤ ᱢᱩᱪᱟᱹᱫ ᱨᱮ ᱛᱟᱦᱮᱱ ᱠᱟᱱ ᱛᱟᱦᱮᱸᱫ ᱡᱟᱦᱮᱨ ᱫᱚ᱾ ᱤᱱᱟᱹ ᱯᱚᱨᱮ ᱡᱟᱦᱟᱸ ᱯᱚᱭᱮᱱᱴ ᱢᱮᱱᱟᱜ ᱟᱠᱟᱫᱟ, ᱥᱤᱧ ᱵᱚᱸᱜᱟ ᱫᱚ ᱢᱚᱬᱮ ᱥᱮᱨᱢᱟ ᱟᱴ ᱨᱮᱠᱚ ᱵᱚᱸᱜᱟ ᱟᱭᱟ, ᱵᱮᱲᱟ ᱨᱟᱠᱟᱵ ᱥᱮᱫ᱾ ᱥᱤᱧ ᱵᱚᱸᱜᱟ ᱢᱮᱱᱫᱚ ᱥᱤᱧ ᱪᱟᱸᱫᱚ ᱡᱟᱦᱟᱸ ᱵᱚᱱ ᱢᱮᱛᱟᱭ ᱠᱟᱱᱟ, ᱥᱤᱧ ᱪᱟᱸᱫᱚ ᱥᱮ ᱢᱟᱜ ᱢᱚᱬᱮ ᱡᱟᱦᱟᱸ ᱵᱚᱱ ᱞᱟᱹᱭᱮᱫ ᱠᱟᱱᱟ, ᱡᱮ ᱩᱱᱤ ᱫᱚ, ᱚᱱᱟ ᱵᱚᱸᱜᱟ ᱵᱩᱨᱩ ᱫᱚ ᱦᱩᱭᱩᱜ ᱠᱟᱱᱟ ᱪᱮᱫ, ᱢᱚᱬᱮ ᱥᱮᱨᱢᱟ ᱯᱚᱨ ᱯᱚᱨ ᱠᱚᱨᱟᱣ ᱛᱟᱦᱮᱸᱫ ᱠᱚ᱾ ᱟᱨ ᱚᱱᱟ ᱫᱚ ᱪᱮᱫ, ᱵᱮᱲᱟ ᱨᱟᱠᱟᱵ ᱥᱮᱫ᱾ ᱟᱵᱚᱣᱟᱜ ᱡᱩᱫᱤ ᱵᱚᱸᱜᱟ ᱵᱩᱨᱩ ᱵᱚᱱ ᱧᱮᱞᱟ, ᱡᱷᱚᱛᱚ ᱵᱚᱸᱜᱟ ᱵᱩᱨᱩ ᱜᱮ ᱠᱤᱱᱛᱩ ᱵᱮᱲᱟ ᱨᱟᱠᱟᱵ ᱥᱮᱫ ᱥᱟᱢᱟᱝ ᱠᱟᱛᱮᱫ ᱵᱚᱸᱜᱟ ᱵᱩᱨᱩ ᱨᱮᱱᱟᱜ ᱱᱤᱭᱚᱢ ᱥᱮ ᱪᱚᱞ ᱱᱤᱛᱚᱜ ᱦᱚᱸ ᱢᱮᱱᱟᱜ ᱟᱠᱟᱫᱟ᱾ ᱚᱱᱟ ᱞᱮᱠᱟᱛᱮ ᱱᱚᱰᱮ ᱟᱵᱚ ᱦᱚᱲ ᱠᱚᱨᱮᱱ ᱢᱟᱨᱮ ᱦᱟᱯᱲᱟᱢ ᱠᱚ ᱯᱩᱛᱷᱤ ᱞᱮᱠᱟᱛᱮ ᱦᱚᱸᱵᱚᱱ ᱵᱟᱰᱟᱭ ᱫᱟᱲᱮᱭᱟᱜ ᱠᱟᱱᱟ ᱡᱮ ᱵᱟᱝᱢᱟ ᱟᱵᱚ ᱠᱷᱮᱨᱣᱟᱲ ᱥᱟᱱᱛᱟᱲ ᱫᱚ ᱡᱮ ᱥᱚᱵ ᱫᱤᱱ ᱜᱮ ᱥᱮ ᱫᱤᱱᱟᱹᱢ ᱜᱮ ᱵᱚᱸᱜᱟ ᱨᱟᱠᱟᱵ ᱥᱮᱫ ᱥᱟᱢᱟᱝ ᱠᱟᱛᱮᱫ ᱟᱵᱚᱣᱟᱜ ᱵᱚᱸᱜᱟ ᱵᱩᱨᱩ ᱨᱮᱱᱟᱜ ᱱᱤᱭᱚᱢ ᱥᱮ ᱨᱤᱛᱤ ᱱᱤᱛᱤ ᱢᱮᱱᱟᱜ ᱟᱠᱟᱫ ᱛᱟᱵᱚᱱᱟ᱾ ᱤᱱᱟᱹ ᱯᱚᱨᱮ ᱵᱚᱱ ᱧᱮᱞ ᱮᱫᱟ ᱡᱮ ᱪᱟᱢᱯᱟ ᱦᱟᱹᱵᱤᱡ ᱢᱩᱱᱰᱟᱹ, ᱠᱩᱲᱵᱤ, ᱠᱷᱟᱨᱣᱟᱲ ᱧᱩᱛᱩᱢ ᱛᱮᱠᱚ ᱵᱟᱰᱟᱭᱚᱜ ᱠᱟᱱ ᱛᱟᱦᱮᱸ ᱠᱟᱱᱟ᱾ ᱟᱵᱚᱣᱟᱜ ᱡᱟᱦᱟᱸ ᱥᱟᱱᱛᱟᱲ ᱨᱮᱱ ᱡᱟᱦᱟᱸ ᱵᱚᱝᱥᱚ ᱥᱮ ᱵᱟᱨᱵᱟᱨᱩᱠᱮᱴ ᱢᱮᱱᱟᱜ ᱟᱠᱟᱫ ᱠᱚᱣᱟ ᱢᱟᱹᱱᱢᱤ ᱠᱚ, ᱡᱮ 12 ᱜᱚᱴᱟᱝ ᱯᱟᱹᱨᱤᱥ ᱨᱮᱱ, ᱥᱟᱶᱛᱮ ᱩᱱᱠᱩ ᱥᱟᱶᱛᱮ ᱟᱵᱚ ᱡᱟᱦᱟᱸ ᱠᱚ ᱛᱟᱦᱮᱸ ᱠᱟᱱᱟ, ᱱᱚᱰᱮ ᱠᱚ ᱞᱟᱹᱭᱚᱜ ᱠᱟᱱᱟ ᱢᱩᱱᱰᱟᱹ, ᱠᱩᱲᱵᱤ, ᱠᱷᱟᱨᱣᱟᱲ ᱧᱩᱛᱩᱢ ᱛᱮᱠᱚ ᱵᱟᱰᱟᱭᱚᱜ ᱠᱟᱱ ᱛᱟᱦᱮᱸᱫ᱾ ᱪᱟᱢᱯᱟ ᱫᱷᱟᱹᱨᱤᱡ ᱫᱚ ᱠᱤᱱᱛᱩ ᱱᱩᱠᱩ ᱢᱩᱱᱰᱟᱹ ᱦᱚᱸ ᱠᱤᱱᱛᱩ ᱟᱵᱚ ᱥᱟᱱᱛᱟᱲ ᱠᱚ ᱥᱟᱶ ᱛᱮᱜᱮ ᱠᱚ ᱛᱟᱦᱮᱸ ᱠᱟᱱᱟ, ᱠᱩᱲᱵᱤ ᱦᱚᱸᱠᱚ ᱛᱟᱦᱮᱸ ᱠᱟᱱᱟ, ᱟᱨ ᱠᱷᱟᱨᱣᱟᱲ ᱡᱟᱦᱟᱸ ᱠᱚ ᱢᱮᱛᱟ ᱠᱚ ᱠᱟᱱᱟ, ᱩᱱᱠᱩ ᱦᱚᱸ ᱠᱤᱱᱛᱩ ᱠᱚ ᱛᱟᱦᱮᱸ ᱠᱟᱱᱟ ᱪᱟᱢᱯᱟ ᱫᱷᱟᱹᱵᱤᱡ᱾ ᱛᱟᱨᱯᱚᱨᱮ ᱠᱷᱚᱱᱟᱜ ᱜᱮ ᱡᱚᱠᱷᱚᱱ ᱪᱟᱢᱯᱟ ᱴᱷᱮᱱ ᱠᱷᱚᱱ ᱟᱨᱚ ᱠᱚ ᱮᱴᱟᱜ ᱜᱟᱲ ᱛᱮᱠᱚ ᱥᱟᱦᱟᱭᱮᱱᱟ, ᱩᱱ ᱠᱷᱚᱱ ᱫᱚ ᱠᱤᱱᱛᱩ ᱠᱚ ᱟᱨᱚ ᱠᱚ ᱦᱟᱱᱛᱮ ᱱᱟᱛᱮᱭᱮᱱ ᱛᱮᱜᱮ ᱩᱱᱠᱩ ᱞᱮᱠᱟ ᱛᱮᱫᱚ ᱟᱫᱚ ᱩᱱᱠᱩ ᱫᱚᱠᱚ ᱟᱞᱟᱫᱟᱭᱮᱱᱟ᱾ ᱛᱟᱨᱯᱚᱨᱮ ᱵᱚ ᱡᱟᱦᱟᱸ ᱵᱚᱱ ᱧᱮᱞ ᱞᱮᱫᱟ ᱡᱮ ᱦᱚᱲ ᱫᱚ ᱵᱟᱝ ᱠᱚ ᱨᱟᱯᱟᱜ ᱠᱚ ᱛᱟᱦᱮᱸᱫ ᱟᱨ ᱵᱟᱝ ᱠᱚ ᱥᱤᱸᱫᱩᱨᱚᱜ ᱛᱟᱦᱮᱸᱫ᱾ ᱱᱚᱣᱟ ᱦᱚᱸ ᱠᱤᱱᱛᱩ ᱦᱚᱲ ᱠᱚᱨᱮᱱ ᱢᱟᱨᱮ ᱦᱟᱯᱲᱟᱢ ᱠᱚᱣᱟᱜ ᱯᱩᱛᱷᱤ ᱞᱮᱠᱟᱛᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱢᱮᱱᱠᱷᱟᱱ ᱱᱟᱦᱟᱜ ᱫᱚ ᱦᱚᱲ ᱠᱚᱫᱚ ᱵᱚ ᱪᱤᱠᱟᱹ ᱨᱟᱯᱟᱜ ᱮᱫ ᱠᱚᱣᱟ ᱠᱚ ᱟᱨ ᱟᱵᱚᱨᱮᱱ ᱡᱟᱦᱟᱸ ᱜᱚᱜᱚ ᱛᱟᱠᱚ ᱥᱮ ᱦᱤᱨᱤ ᱫᱟᱹᱭ ᱛᱟᱠᱚ, ᱩᱱᱠᱩ ᱫᱚ ᱠᱤᱱᱛᱩ ᱠᱚ ᱥᱤᱸᱫᱩᱨᱚᱜ ᱠᱟᱱᱟ᱾ ᱦᱚᱭᱛᱳ ᱱᱚᱣᱟ ᱦᱚᱸ ᱠᱤᱱᱛᱩ ᱡᱟᱦᱟᱸ ᱫᱚ ᱮᱴᱟᱜ ᱡᱟᱹᱛᱤ ᱨᱮᱱᱟᱜ ᱚᱨᱥᱚᱝ ᱯᱟᱲᱟᱣ ᱠᱟᱛᱮᱫ ᱥᱮ ᱟᱵᱚᱣᱟᱜ ᱱᱚᱣᱟ ᱥᱟᱶᱛᱟ ᱨᱮ ᱥᱮ ᱟᱵᱚᱣᱟᱜ ᱥᱚᱢᱟᱡᱽ ᱨᱮ ᱱᱚᱣᱟ ᱦᱚᱸ ᱚᱨᱥᱚᱝ ᱯᱟᱲᱟᱣ ᱟᱠᱟᱱ ᱠᱷᱟᱹᱛᱤᱨ ᱛᱮ ᱱᱚᱣᱟ ᱨᱮᱱᱟᱜ ᱵᱮᱣᱦᱟᱨ ᱦᱚᱸ ᱧᱮᱞ ᱧᱟᱢᱚᱜ ᱠᱟᱱᱟ᱾ ᱡᱟᱭᱦᱳᱠ, ᱤᱱᱟᱹ ᱯᱚᱨᱮ ᱡᱟᱦᱟᱸ ᱦᱤᱡᱩᱜ ᱠᱟᱱᱟ ᱴᱚᱯᱤᱠ ᱡᱟᱦᱟᱸ ᱢᱮᱱᱟᱜ ᱟᱠᱟᱫᱟ ᱡᱮ ᱪᱷᱟᱹᱴᱭᱟᱹᱨ᱾ ᱪᱷᱟᱹᱴᱭᱟᱹᱨ ᱨᱮᱱᱟᱜ ᱡᱟᱦᱟᱸ ᱴᱚᱯᱤᱠ ᱦᱮᱱᱟᱜᱼᱟ, ᱪᱷᱟᱹᱴᱭᱟᱹᱨ ᱤᱫᱤ ᱠᱟᱛᱮ ᱚᱸᱰᱮ ᱠᱷᱚᱱᱟᱜ ᱟᱵᱚ ᱦᱩᱰᱤᱧ ᱦᱩᱰᱤᱧᱟᱜ ᱡᱟᱦᱟᱸ ᱠᱚᱢᱚᱱ ᱴᱚᱯᱤᱠ ᱠᱚ, ᱚᱱᱟ ᱠᱚᱵᱚᱱ ᱵᱟᱰᱟᱭᱟ ᱥᱮ ᱵᱟᱰᱟᱭ ᱞᱟᱹᱜᱤᱫ ᱛᱮ ᱱᱚᱣᱟ ᱡᱟᱦᱟᱸ ᱟᱵᱚᱣᱟᱜ ᱜᱟᱞᱢᱟᱨᱟᱣ ᱟᱠᱷᱲᱟ ᱠᱟᱱᱟ᱾ ᱱᱚᱸᱰᱮ ᱵᱚᱱ ᱧᱮᱞᱟ ᱡᱮ ᱡᱟᱱᱟᱢ ᱪᱷᱟᱹᱴᱭᱟᱹᱨ᱾ ᱡᱟᱱᱟᱢ ᱪᱷᱟᱹᱴᱭᱟᱹᱨ ᱪᱮᱫ ᱞᱮᱫᱟᱭ? ᱜᱤᱫᱽᱨᱟᱹ ᱡᱟᱱᱟᱢ ᱛᱟᱭᱚᱢ ᱟᱯᱟᱛ ᱨᱮᱭᱟᱜ ᱡᱟᱹᱛ ᱠᱚ ᱵᱤᱠᱟᱹᱣ ᱟᱠᱚᱣᱟ ᱥᱮ ᱮᱢᱟᱭᱟ᱾ ᱟᱯᱟᱛ ᱨᱮᱭᱟᱜ ᱡᱟᱹᱛ ᱢᱮᱱᱫᱚ ᱩᱱᱤ ᱟᱯᱟᱛ ᱫᱚ ᱚᱠᱟ ᱡᱟᱹᱛᱤ ᱨᱮᱱ ᱠᱟᱱᱟᱭ, ᱡᱟᱹᱛᱤ ᱯᱟᱹᱨᱤᱥ ᱨᱮᱱ ᱠᱟᱱᱟᱭ, ᱚᱱᱟ ᱯᱟᱹᱨᱤᱥ ᱢᱮᱱᱛᱮ ᱩᱱᱤ ᱦᱚᱸᱠᱚ ᱵᱤᱠᱟᱹᱣᱟᱭᱟ ᱥᱮᱠᱚ ᱞᱟᱹᱭ ᱟᱭᱟ ᱥᱮᱠᱚ ᱞᱟᱹᱭ ᱥᱟᱰᱮᱭᱟ᱾ ᱦᱮᱸ, ᱛᱟᱨᱯᱚᱨ ᱡᱟᱦᱟᱸ ᱫᱚ ᱦᱩᱭᱩᱜ ᱠᱟᱱᱟ, ᱡᱟᱦᱟᱸ ᱟᱛᱳ ᱨᱮ ᱜᱤᱫᱽᱨᱟᱹ ᱡᱟᱱᱟᱢᱚᱜᱼᱟ, ᱚᱱᱟ ᱟᱛᱳ ᱫᱚ ᱪᱷᱩᱛᱚᱜᱼᱟ ᱟᱨ ᱵᱚᱸᱜᱟ ᱵᱩᱨᱩ ᱠᱟᱹᱢᱤ ᱠᱚᱜᱮ ᱵᱟᱝᱜᱮ ᱜᱟᱱᱚᱜᱼᱟ᱾ ᱱᱚᱣᱟ ᱫᱚ ᱟᱵᱚᱣᱟᱜ ᱥᱟᱱᱛᱟᱲ ᱟᱛᱳ ᱨᱮᱱᱟᱜ ᱡᱟᱦᱟᱸ ᱱᱤᱭᱚᱢ ᱨᱤᱛᱤᱱᱤᱛᱤ ᱢᱮᱱᱟᱜ ᱟᱠᱟᱫᱟ, ᱡᱮ ᱢᱤᱫᱴᱟᱝ ᱟᱛᱳ ᱨᱮ, ᱦᱮᱸ ᱥᱮ, ᱢᱤᱫᱴᱟᱝ ᱟᱛᱳ ᱨᱮ ᱜᱚᱜᱚ ᱦᱚᱲ ᱢᱤᱫᱴᱟᱝ ᱱᱟᱣᱟ ᱜᱤᱫᱽᱨᱟᱹᱭ ᱡᱟᱱᱟᱢ ᱠᱮᱫᱮ ᱠᱷᱟᱱ, ᱚᱱᱟ ᱟᱛᱳ ᱫᱚ ᱠᱤᱱᱛᱩ ᱯᱩᱨᱟᱹᱯᱩᱨᱤ ᱜᱮ ᱪᱷᱩᱛᱩᱜᱼᱟ᱾ ᱩᱱᱤ ᱮᱠᱞᱟ ᱫᱚ ᱵᱟᱝ, ᱟᱵᱚ ᱯᱩᱨᱟᱹ ᱟᱛᱳ ᱜᱮ ᱪᱷᱩᱛᱩᱜᱼᱟ᱾ ᱡᱮ ᱩᱱᱤ ᱦᱚᱸ ᱢᱤᱫᱴᱟᱝ ᱟᱛᱳ ᱨᱮᱱ ᱥᱚᱫᱚᱥᱥᱚ ᱠᱟᱱᱟᱭ ᱥᱮ ᱟᱛᱳ ᱨᱤᱱᱤᱡ ᱢᱤᱫ ᱦᱚᱲ ᱠᱟᱱᱟᱭ, ᱛᱚ ᱩᱱᱤ ᱪᱷᱩᱛ ᱞᱮᱱᱠᱷᱟᱱ ᱟᱵᱚ ᱟᱛᱳ ᱨᱮᱱᱟᱜ ᱥᱟᱱᱟᱢ ᱦᱚᱲ ᱜᱮᱠᱚ ᱪᱷᱩᱛᱩᱜᱼᱟ᱾ ᱚᱱᱟ ᱪᱷᱩᱛ ᱠᱟᱹᱢᱤ ᱞᱟᱹᱜᱤᱫ ᱛᱮ ᱟᱵᱚᱣᱟᱜ ᱡᱟᱦᱟᱸ ᱠᱚ ᱱᱤᱭᱚᱢ ᱢᱮᱱᱟᱜ ᱟᱠᱟᱫᱟ, ᱟᱛᱳ ᱥᱩᱫᱽᱫᱷᱚ ᱞᱟᱹᱜᱤᱫ ᱥᱮ ᱩᱱᱤ ᱥᱩᱫᱽᱫᱷᱚ ᱞᱟᱹᱜᱤᱫ ᱛᱮ ᱡᱟᱦᱟᱸ ᱠᱟᱹᱢᱤ ᱠᱚ ᱢᱮᱱᱟᱜ ᱟᱠᱟᱫᱟ, ᱚᱱᱟ ᱫᱚᱵᱚᱱ, ᱟᱨ ᱚᱱᱟ ᱪᱮᱫ ᱦᱩᱭᱩᱜ ᱠᱟᱱᱟ, ᱚᱱᱟ ᱪᱷᱩᱛ ᱞᱮᱱᱠᱷᱟᱱᱮ ᱠᱤᱱᱛᱩ ᱟᱵᱚ ᱨᱮᱱᱟᱜ ᱡᱟᱦᱟᱸ ᱟᱛᱳ ᱨᱮᱱᱟᱜ ᱡᱟᱦᱟᱸ ᱵᱚᱸᱜᱟ ᱵᱩᱨᱩ ᱠᱚ ᱛᱟᱦᱮᱱᱟ, ᱠᱤᱱᱛᱩ ᱚᱱᱟ ᱵᱚᱸᱜᱟ ᱵᱩᱨᱩ ᱠᱟᱹᱢᱤ ᱠᱚ ᱠᱤᱱᱛᱩ ᱵᱟᱝ ᱜᱟᱱᱚᱜᱼᱟ᱾ ᱚᱱᱟ ᱠᱚᱫᱚ ᱵᱚᱱᱫᱚ ᱛᱟᱦᱮᱱᱟ ᱮᱵᱚᱝ ᱯᱚᱨᱚᱵᱚᱨᱛᱤ ᱠᱷᱮᱛᱨᱮ ᱚᱱᱟ ᱪᱷᱩᱛ ᱯᱷᱮᱲᱟᱣ ᱯᱚᱨᱮ ᱚᱱᱟ ᱠᱟᱹᱢᱤ ᱠᱚᱫᱚ ᱠᱚᱨᱟᱣ ᱜᱟᱱᱚᱜᱼᱟ᱾ ᱛᱟᱨᱯᱚᱨᱮ ᱯᱚᱭᱮᱱᱴ ᱱᱚᱰᱮ ᱪᱮᱫ ᱵᱚᱱ ᱧᱮᱞ ᱮᱫᱟ, ᱠᱚᱲᱟ ᱜᱤᱫᱽᱨᱟᱹ ᱡᱟᱱᱟᱢ ᱞᱮᱱᱠᱷᱟᱱ 5 ᱢᱟᱦᱟ ᱨᱮᱠᱚ ᱦᱚᱭᱚᱜᱼᱟ ᱟᱨ ᱠᱩᱲᱤ ᱜᱤᱫᱽᱨᱟᱹ ᱡᱟᱱᱟᱢ ᱞᱮᱱᱠᱷᱟᱱ 3 ᱢᱟᱦᱟ ᱨᱮᱠᱚ ᱦᱚᱭᱚᱜᱼᱟ᱾ ᱛᱟᱨ ᱢᱟᱱᱮ ᱱᱚᱜᱼᱚᱭ ᱡᱟᱦᱟᱸ ᱠᱚᱲᱟ ᱜᱤᱫᱽᱨᱟᱹ ᱡᱟᱱᱟᱢ ᱞᱮᱱᱠᱷᱟᱱ 5 ᱢᱟᱦᱟ ᱨᱮ ᱟᱨ ᱠᱩᱲᱤ ᱜᱤᱫᱽᱨᱟᱹ ᱡᱟᱱᱟᱢ ᱞᱮᱱᱠᱷᱟᱱ 3 ᱢᱟᱦᱟ ᱨᱮ ᱦᱚᱭᱚ ᱨᱮᱱᱟᱜ ᱡᱟᱦᱟᱸ ᱠᱟᱛᱷᱟ, ᱢᱮᱱᱫᱚ ᱪᱷᱩᱛ ᱯᱷᱮᱲᱟ ᱨᱮᱱᱟᱜ ᱠᱟᱛᱷᱟ ᱜᱮ ᱱᱚᱰᱮ ᱦᱚᱸ ᱵᱟᱰᱟᱭ ᱧᱟᱢᱚᱜ ᱠᱟᱱᱟ᱾ ᱱᱚᱣᱟ ᱜᱮᱠᱚ ᱞᱟᱹᱭᱟ ᱪᱷᱩᱛ ᱯᱷᱮᱲᱟ, ᱦᱮᱸ ᱥᱮ᱾ ᱚᱱᱟ ᱞᱮᱠᱟ ᱠᱟᱛᱮ ᱪᱷᱩᱛ ᱯᱷᱮᱲᱟᱣ ᱠᱟᱛᱮ ᱟᱛᱳ ᱥᱩᱫᱽᱫᱷᱚᱜᱼᱟ ᱥᱮ ᱩᱱᱠᱩ, ᱩᱱᱤ ᱜᱚᱜᱚ ᱦᱚᱲ ᱥᱮ ᱚᱱᱟ ᱜᱷᱟᱨᱚᱸᱡᱽ ᱨᱮᱱ ᱦᱚᱲ ᱠᱚ ᱥᱟᱱᱟᱢ ᱠᱚ ᱥᱩᱫᱽᱫᱷᱚ ᱠᱚᱣᱟ ᱫᱷᱟᱹᱭ ᱵᱩᱰᱷᱤ ᱛᱟᱞᱟᱛᱮ, ᱥᱟᱶᱛᱮ ᱟᱛᱳ ᱨᱮᱱ ᱢᱚᱬᱮ ᱢᱟᱯᱟᱡᱤ ᱠᱚ ᱛᱟᱦᱮᱱᱟ ᱜᱚᱲᱚ ᱨᱮ, ᱥᱮ ᱩᱱᱠᱩ ᱛᱟᱞᱟᱛᱮ ᱚᱱᱟ ᱠᱟᱹᱢᱤ ᱠᱚᱫᱚ ᱠᱚ ᱥᱤᱜᱤᱞᱟ᱾ ᱤᱱᱟᱹ ᱯᱚᱨᱮ ᱡᱟᱦᱟᱸ ᱯᱚᱭᱮᱱᱴ ᱵᱚᱱ ᱧᱮᱞ ᱧᱟᱢ ᱮᱫᱟ, ᱚᱱᱟ ᱯᱚᱨᱮ ᱯᱚᱭᱮᱱᱴ ᱧᱮᱞᱚᱜ ᱠᱟᱱᱟ ᱡᱮ ᱜᱤᱫᱽᱨᱟᱹ ᱡᱟᱱᱟᱢ ᱞᱮᱱᱠᱷᱟᱱ ᱢᱟᱲᱟᱝ ᱛᱮᱫᱚ ᱠᱚ ᱦᱚᱦᱚᱣᱟᱭᱟ ᱠᱩᱰᱟᱹᱢ ᱱᱟᱭᱠᱮ, ᱢᱟᱹᱡᱷᱤ ᱵᱟᱵᱟ, ᱯᱟᱨᱟᱱᱤᱠ ᱵᱟᱵᱟ, ᱡᱚᱜᱽ ᱢᱟᱹᱡᱷᱤ ᱵᱟᱵᱟ, ᱡᱚᱜᱽ ᱯᱟᱨᱟᱱᱤᱠ ᱵᱟᱵᱟ, ᱜᱚᱰᱮᱛ ᱵᱟᱵᱟ, ᱤᱱᱟᱹ ᱛᱟᱭᱚᱢ ᱟᱛᱳ ᱦᱚᱲ᱾ ᱱᱚᱣᱟ ᱢᱤᱫᱴᱟᱝ ᱱᱤᱭᱚᱢ ᱢᱮᱱᱟᱜ ᱟᱠᱟᱫᱟ ᱡᱮ ᱩᱱ ᱚᱠᱛᱚ ᱠᱷᱚᱱ ᱛᱟᱦᱮᱸ ᱠᱟᱱᱟ, ᱱᱮᱛᱟᱨ ᱫᱚ ᱦᱚᱭᱛᱳ ᱚᱱᱟ ᱱᱤᱭᱚᱢ ᱦᱚᱭᱛᱳ ᱠᱚᱛᱚᱠ ᱫᱚᱠᱚ ᱢᱟᱱᱟᱣ ᱮᱫᱟ ᱟᱨ ᱦᱚᱭᱛᱳ ᱠᱚᱛᱚᱠ ᱫᱚ ᱵᱟᱝ ᱠᱚ ᱢᱟᱱᱟᱣᱮᱫ ᱠᱟᱱᱟ᱾ ᱱᱚᱰᱮ ᱡᱟᱦᱟᱸ ᱞᱮᱠᱟ ᱜᱤᱫᱽᱨᱟᱹ ᱡᱟᱱᱟᱢ ᱞᱮᱱᱠᱷᱟᱱ ᱢᱟᱲᱟᱝ ᱛᱮᱫᱚ ᱠᱚ ᱦᱚᱦᱚᱣᱟᱭ ᱠᱟᱱ ᱪᱮᱫ ᱞᱮ ᱠᱩᱰᱟᱹᱢ ᱱᱟᱭᱠᱮ, ᱢᱟᱹᱡᱷᱤ ᱵᱟᱵᱟ, ᱛᱟᱨᱯᱚᱨᱮ ᱯᱟᱨᱟᱱᱤᱠ ᱵᱟᱵᱟ, ᱛᱟᱨᱯᱚᱨᱮ ᱡᱚᱜᱽ ᱢᱟᱹᱡᱷᱤ ᱵᱟᱵᱟ, ᱡᱚᱜᱽ ᱯᱟᱨᱟᱱᱤᱠ ᱵᱟᱵᱟ, ᱜᱚᱰᱮᱛ ᱵᱟᱵᱟ, ᱤᱱᱟᱹ ᱛᱟᱭᱚᱢ ᱟᱛᱳ ᱦᱚᱲ᱾ ᱱᱩᱠᱩ ᱫᱚ ᱟᱛᱳ ᱨᱮᱱ ᱢᱩᱲᱩᱫ ᱦᱚᱲ ᱠᱟᱱᱟ ᱠᱚ ᱥᱮ ᱟᱛᱳ ᱨᱮᱱ ᱢᱚᱬᱮ ᱦᱚᱲ ᱠᱟᱱᱟ ᱠᱚ᱾ ᱱᱩᱠᱩ ᱫᱚ ᱱᱩᱠᱩ ᱮᱠᱵᱟᱨᱮ ᱡᱷᱚᱛᱚ ᱠᱟᱹᱢᱤ ᱨᱮᱜᱮ ᱡᱮᱦᱮᱛᱩ ᱠᱚ ᱞᱟᱜᱟᱜ ᱟᱠᱟᱫᱟ, ᱱᱚᱣᱟ ᱠᱟᱹᱢᱤ ᱨᱮᱦᱚᱸ ᱱᱩᱠᱩ ᱫᱚ ᱠᱤᱱᱛᱩ ᱦᱚᱦᱚ ᱞᱟᱹᱠᱛᱤ ᱠᱟᱱ ᱛᱟᱠᱚᱣᱟ ᱥᱮ ᱦᱚᱦᱚ ᱡᱟᱣᱨᱟ ᱠᱟᱛᱮ ᱱᱩᱠᱩ ᱠᱟᱹᱢᱤ ᱠᱚ ᱡᱟᱦᱟᱸ ᱟᱵᱚᱣᱟᱜ ᱢᱮᱱᱟᱜ ᱟᱠᱟᱫᱟ ᱥᱟᱶᱛᱟ ᱨᱮᱱᱟᱜ, ᱚᱱᱟ ᱠᱟᱹᱢᱤ ᱠᱚ ᱥᱤᱜᱤᱞ ᱠᱚᱨᱟᱣ, ᱥᱤᱜᱤᱞ ᱨᱮᱱᱟᱜ, ᱥᱤᱜᱤᱞᱟᱠᱚ᱾ ᱚᱱᱟ ᱞᱮᱠᱟᱛᱮ ᱱᱚᱣᱟ ᱦᱚᱸ ᱟᱹᱰᱤ ᱵᱟᱨ ᱠᱩᱠᱞᱤ ᱦᱮᱡ ᱵᱟᱲᱟ ᱟᱠᱟᱱᱟ ᱡᱮ ᱯᱳᱭᱞᱳ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱚᱠᱚᱭ ᱯᱳᱭᱞᱳ ᱠᱚ ᱦᱚᱦᱚᱣᱟᱭᱟ, ᱦᱮᱸ ᱥᱮ? ᱱᱚᱰᱮ ᱞᱮᱠᱟ ᱛᱮᱵᱚᱱ ᱵᱟᱰᱟᱭ ᱧᱟᱢ ᱫᱟᱲᱮᱭᱟᱜ ᱠᱟᱱᱟ ᱠᱩᱰᱟᱹᱢ ᱱᱟᱭᱠᱮ, ᱛᱟᱨᱯᱚᱨᱮ ᱢᱟᱹᱡᱷᱤ ᱵᱟᱵᱟ, ᱛᱟᱨᱯᱚᱨᱮ ᱯᱟᱨᱟᱱᱤᱠ ᱵᱟᱵᱟ, ᱡᱚᱜᱽ ᱢᱟᱹᱡᱷᱤ ᱵᱟᱵᱟ, ᱡᱚᱜᱽ ᱯᱟᱨᱟᱱᱤᱠ ᱵᱟᱵᱟ, ᱜᱚᱰᱮᱛ ᱵᱟᱵᱟ, ᱯᱚᱨ ᱯᱚᱨ ᱱᱚᱰᱮ ᱦᱚᱸ ᱥᱟᱡᱟᱣ ᱠᱟᱛᱮ ᱢᱮᱱᱟᱜ ᱟᱠᱟᱫᱟ᱾ ᱠᱤᱱᱛᱩ ᱱᱚᱣᱟ ᱨᱮᱱᱟᱜ ᱠᱩᱠᱞᱤ ᱦᱮᱡ ᱟᱠᱟᱱᱟ, ᱟᱹᱰᱤ ᱵᱟᱨ ᱧᱮᱞ ᱟᱠᱟᱱᱟ ᱱᱮᱴ ᱵᱟ ᱥᱮᱴ ᱪᱮᱛᱟᱱ ᱨᱮ, ᱡᱮ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱚᱠᱚᱭ ᱠᱚ ᱦᱚᱦᱚᱣᱟᱭᱟ, ᱚᱠᱚᱭ ᱯᱳᱭᱞᱳ ᱠᱚ ᱦᱚᱦᱚᱣᱟᱭᱟ? ᱚᱱᱟ ᱞᱮᱠᱟᱛᱮ ᱚᱯᱥᱮᱱ ᱠᱚ ᱛᱟᱦᱮᱸ ᱠᱟᱱᱟ, ᱯᱩᱱᱭᱟ ᱚᱯᱥᱮᱱ᱾ ᱦᱮᱸ, ᱛᱟᱦᱞᱮ ᱱᱚᱰᱮ ᱢᱤᱫᱴᱟᱝ, ᱱᱚᱣᱟ ᱦᱚᱸ ᱢᱤᱫᱴᱟᱝ ᱵᱷᱮᱨᱤ ᱵᱷᱮᱨᱤ ᱤᱢᱯᱚᱨᱴᱮᱱᱴ ᱠᱩᱠᱞᱤ ᱠᱟᱱᱟ, ᱡᱮ ᱱᱚᱣᱟ ᱠᱩᱠᱞᱤ ᱨᱮᱫᱚ ᱵᱟᱰᱟᱭ ᱫᱚᱦᱚ ᱞᱟᱹᱠᱛᱤ ᱢᱮᱱᱟᱜ ᱟᱠᱟᱫᱟ, ᱡᱮ ᱢᱤᱫᱴᱟᱝ ᱜᱤᱫᱽᱨᱟᱹ ᱯᱳᱭᱞᱳᱭ ᱡᱟᱱᱟᱢ ᱞᱮᱱᱠᱷᱟᱱ ᱡᱟᱱᱟᱢ ᱛᱚᱨᱟ ᱚᱠᱚᱭ ᱯᱳᱭᱞᱳ ᱠᱚ ᱦᱚᱦᱚᱣᱟᱭ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱵᱚᱱ ᱧᱮᱞ ᱧᱟᱢ ᱮᱫᱟ ᱡᱮ ᱯᱚᱨᱮᱨ ᱯᱚᱭᱮᱱᱴ ᱢᱮᱱᱟᱜ ᱟᱠᱟᱫᱟ, ᱫᱷᱟᱹᱭ ᱵᱩᱰᱷᱤᱭᱟᱜ ᱵᱟᱨᱭᱟ ᱵᱷᱟᱹᱣᱴᱤᱡ ᱯᱷᱩᱲᱩᱜ, ᱢᱤᱫᱴᱟᱝ ᱫᱚ ᱫᱟᱜ ᱟᱨ ᱫᱚᱥᱟᱨ ᱫᱚ ᱩᱵ ᱫᱚᱦᱚᱭ ᱞᱟᱹᱜᱤᱫ᱾ ᱦᱮᱸ, ᱫᱷᱟᱹᱭ ᱵᱩᱰᱷᱤᱭᱟᱜ ᱡᱟᱦᱟᱸ ᱠᱟᱹᱢᱤ ᱡᱩᱫᱤ ᱡᱟᱦᱟᱸᱭ ᱠᱚᱵᱚᱱ ᱧᱮᱞ ᱟᱠᱟᱫᱟ ᱯᱨᱮᱠᱴᱤᱠᱮᱞᱤ ᱥᱮ ᱩᱱ ᱚᱠᱛᱚ ᱵᱚᱱ ᱛᱟᱦᱮᱸ ᱵᱟᱲᱟ ᱟᱠᱟᱱᱟ, ᱮᱸᱰᱮᱠᱷᱟᱱ ᱵᱚᱱ ᱧᱮᱞ ᱫᱟᱲᱮᱭᱟᱜᱼᱟ ᱥᱮᱵᱚᱱ ᱵᱟᱰᱟᱭ ᱟᱠᱟᱫᱟ ᱡᱮ ᱫᱷᱟᱹᱭ ᱵᱩᱰᱷᱤ ᱪᱮᱫ ᱞᱮᱠᱟ ᱞᱮᱠᱟᱛᱮ ᱠᱟᱹᱢᱤᱭᱟᱭ᱾ ᱦᱮᱸ, ᱚᱸᱰᱮ ᱡᱟᱦᱟᱸ ᱞᱮᱫᱟ ᱵᱷᱟᱹᱣᱴᱤᱡ ᱯᱷᱩᱲᱩᱜ, ᱟᱫᱚ ᱟᱵᱚᱣᱟᱜ ᱡᱟᱦᱟᱸ ᱧᱮᱞ ᱢᱮ ᱟᱹᱰᱤ ᱨᱚᱠᱚᱢᱟᱜ ᱯᱷᱩᱲᱩᱜ, ᱦᱮᱸ, ᱜᱚᱜᱚ ᱛᱟᱠᱚ ᱥᱮ ᱦᱤᱞᱤ ᱛᱟᱠᱚ ᱪᱤᱠᱟᱹᱭᱟᱠᱚ, ᱵᱚᱸᱜᱟ ᱯᱷᱩᱲᱩᱜ, ᱵᱷᱟᱸᱰᱟᱱ ᱯᱷᱩᱲᱩᱜ, ᱵᱟᱯᱞᱟ ᱯᱷᱩᱲᱩᱜ, ᱦᱮᱸ, ᱥᱮ ᱱᱚᱜᱼᱚᱭ ᱡᱮᱢᱚᱱ ᱚᱱᱟ ᱵᱷᱟᱹᱣᱴᱤᱡ ᱯᱷᱩᱲᱩᱜ᱾ ᱟᱫᱚ ᱯᱷᱩᱲᱩᱜ ᱨᱮᱱᱟᱜ ᱟᱹᱰᱤ ᱟᱭᱢᱟ ᱨᱚᱠᱚᱢ ᱧᱩᱛᱩᱢ ᱢᱮᱱᱟᱜ ᱟᱠᱟᱫ ᱛᱟᱵᱚᱱᱟ᱾ ᱦᱮᱸ, ᱟᱫᱚ ᱱᱚᱣᱟ ᱫᱚ ᱵᱚᱞᱛᱮ ᱢᱟᱱᱮ ᱵᱟᱥᱛᱚᱵ ᱪᱤᱛᱟᱹᱨ ᱡᱩᱫᱤ ᱵᱟᱵᱚᱱ ᱧᱮᱞᱟ ᱥᱮ ᱚᱱᱟ ᱯᱷᱩᱲᱩᱜ ᱨᱮᱱᱟᱜ ᱧᱩᱛᱩᱢ ᱛᱮᱜᱮ ᱵᱚᱱ ᱟᱸᱡᱚᱢ ᱮᱫᱟ, ᱠᱤᱱᱛᱩ ᱵᱟᱥᱛᱚᱵ ᱨᱮ ᱡᱩᱫᱤ ᱚᱱᱟ ᱯᱷᱩᱲᱩᱜ ᱨᱮᱱᱟᱜ ᱧᱩᱛᱩᱢ ᱵᱟᱵᱚᱱ ᱧᱮᱞᱟ, ᱛᱟᱦᱚᱞᱮ ᱠᱤᱱᱛᱩ ᱵᱟᱵᱚᱱ ᱵᱩᱡᱽ ᱫᱟᱲᱮᱭᱟᱜᱼᱟ ᱡᱮ ᱚᱱᱟ ᱯᱷᱩᱲᱩᱜ ᱨᱮᱱᱟᱜ ᱪᱮᱫ ᱞᱮᱠᱟ ᱜᱚᱴᱷᱚᱱ ᱠᱟᱱᱟ᱾ ᱦᱮᱸ ᱥᱮ? ᱟᱫᱚ ᱱᱚᱰᱮ ᱫᱚ ᱡᱟᱦᱟᱸᱭ ᱫᱚ ᱫᱷᱟᱹᱭ ᱵᱩᱰᱷᱤ ᱵᱮᱯᱟᱨ ᱫᱟᱭ, ᱪᱮᱫ ᱯᱷᱩᱲᱩᱜ ᱮ ᱞᱟᱹᱭ ᱦᱚᱪᱚᱭᱮᱫᱟ? ᱵᱷᱟᱹᱣᱴᱤᱡ ᱯᱷᱩᱲᱩᱜ, ᱢᱤᱫᱴᱟᱝ ᱫᱚ ᱫᱟᱜ ᱞᱟᱹᱜᱤᱫ ᱟᱨ ᱫᱚᱥᱟᱨ ᱫᱚ ᱩᱵ ᱫᱚᱦᱚᱭ ᱞᱟᱹᱜᱤᱫ᱾ ᱡᱟᱦᱟᱸ ᱫᱚ ᱥᱩᱫ ᱯᱷᱮᱲᱟ ᱞᱟᱹᱜᱤᱫ ᱩᱵ ᱠᱚ ᱜᱮᱫ ᱠᱚ ᱞᱟᱜᱟᱜ ᱠᱟᱫᱟ, ᱩᱵ ᱨᱟᱢᱟ, ᱦᱮᱸ, ᱱᱚᱣᱟ ᱠᱚ ᱜᱮᱫ ᱫᱚ ᱫᱷᱟᱹᱭ ᱵᱩᱰᱷᱤ ᱜᱮᱫᱟᱭ ᱱᱟᱣᱟ ᱵᱤᱞᱮᱰ ᱛᱮ᱾ ᱛᱟᱦᱞᱮ ᱚᱱᱟ ᱞᱮᱠᱟᱛᱮ ᱱᱚᱣᱟ ᱫᱚᱦᱚ ᱞᱟᱹᱜᱤᱫ ᱛᱮ ᱱᱚᱣᱟ ᱠᱚᱫᱚ ᱞᱟᱜᱟᱜ ᱠᱟᱱᱟ, ᱥᱮ ᱱᱚᱝᱠᱟ ᱞᱮᱠᱟᱛᱮ ᱩᱱᱤᱭᱟᱜ ᱠᱟᱹᱢᱤ, ᱟᱭᱟᱜ ᱠᱟᱹᱢᱤ ᱪᱤᱠᱟᱹᱭᱫᱟᱭ? ᱥᱩᱥᱟᱹᱨ ᱫᱟᱭ᱾ ᱛᱟᱨᱯᱚᱨᱮ ᱱᱚᱰᱮ ᱢᱮᱱᱟᱜ ᱟᱠᱟᱫᱟ ᱡᱮ ᱥᱟᱨ ᱛᱮ ᱜᱤᱫᱽᱨᱟᱹ ᱡᱟᱱᱟᱢ ᱠᱟᱛᱮᱫ ᱵᱩᱠᱟᱹᱭ ᱜᱮᱫ ᱞᱮᱫᱮᱭᱟ ᱟᱨ ᱚᱱᱟ ᱥᱟᱨ ᱨᱮᱭᱟᱜ ᱵᱟᱨᱭᱟ ᱥᱩᱛᱟᱹᱢ ᱛᱚᱞᱟ ᱫᱷᱟᱹᱭ ᱵᱩᱰᱷᱤ ᱢᱤᱫᱴᱮᱡ ᱥᱩᱛᱟᱹᱢ ᱜᱤᱫᱽᱨᱟᱹ ᱨᱮᱭᱟᱜ ᱩᱵ ᱥᱟᱶᱛᱮ ᱟᱹᱛᱩ ᱜᱤᱰᱤ ᱠᱟᱜᱼᱟᱭ᱾ ᱛᱟᱨᱯᱚᱨᱮ ᱱᱚᱰᱮ ᱡᱟᱦᱟᱸ ᱧᱮᱞᱚᱜ ᱠᱟᱱᱟ ᱡᱮ ᱫᱷᱟᱹᱭ ᱵᱩᱰᱷᱤ ᱪᱤᱠᱟᱹᱭᱫᱟᱭ? ᱥᱟᱨ ᱛᱮ ᱡᱟᱱᱟᱢ ᱠᱟᱱ ᱜᱤᱫᱽᱨᱟᱹᱣᱟᱜ ᱵᱩᱠᱟᱹᱭ ᱜᱮᱫ ᱮᱫ ᱛᱟᱭᱟ᱾ ᱚᱱᱟ ᱛᱟᱭᱚᱢ ᱚᱱᱟ ᱥᱩᱛᱟᱹᱢ, ᱵᱟᱨᱭᱟ ᱥᱩᱛᱟᱹᱢᱮ ᱛᱚᱞᱟ, ᱫᱷᱟᱹᱭ ᱵᱩᱰᱷᱤ ᱢᱤᱫᱴᱤᱡ ᱥᱩᱛᱟᱹᱢ ᱫᱚ ᱜᱤᱫᱽᱨᱟᱹᱣᱟᱜ ᱩᱵ ᱥᱟᱶᱛᱮ ᱚᱱᱟ ᱫᱚ ᱟᱹᱛᱩ ᱜᱤᱰᱤ ᱠᱟᱜ ᱠᱟᱱᱟ, ᱞᱟᱹᱭ ᱫᱟᱠᱚ, ᱞᱟᱹᱭ ᱫᱟᱭ᱾ ᱦᱮᱸ, ᱱᱮᱛᱟᱨ ᱫᱚ ᱦᱚᱭᱛᱳ ᱚᱱᱟ ᱵᱩᱠᱟᱹ ᱜᱮᱫ ᱨᱮᱱᱟᱜ ᱱᱤᱛᱤᱢ ᱫᱚ ᱞᱮᱠᱟ ᱫᱚ ᱵᱟᱝ ᱧᱮᱞ ᱧᱟᱢᱚᱜ ᱠᱟᱱᱟ᱾ ᱱᱮᱛᱟᱨ ᱫᱚ ᱯᱨᱚᱛᱛᱮᱠᱴᱤ ᱡᱟᱦᱟᱸ ᱜᱤᱫᱽᱨᱟᱹ ᱡᱚᱛᱚ ᱜᱮ ᱦᱟᱥᱯᱟᱛᱟᱞ ᱨᱮᱠᱚ ᱡᱟᱱᱟᱢᱚᱜ ᱠᱟᱱᱟ, ᱮᱵᱚᱝ ᱦᱟᱥᱯᱟᱛᱟᱞ ᱨᱮ ᱰᱟᱠᱛᱟᱨ ᱱᱟᱨᱥᱟᱜ ᱡᱟᱦᱟᱸ ᱠᱟᱹᱢᱤ ᱞᱮᱠᱟᱛᱮ, ᱚᱱᱠᱟ ᱞᱮᱠᱟᱛᱮ ᱱᱚᱣᱟ ᱵᱩᱠᱟᱹ ᱥᱮ ᱱᱟᱹᱨ ᱜᱮᱫ ᱫᱚᱠᱚ ᱠᱟᱹᱢᱤᱭᱮᱫᱟ᱾ ᱦᱮᱸ, ᱛᱟᱨᱯᱚᱨᱮ ᱨᱮᱱᱟᱜ ᱡᱟᱦᱟᱸ ᱠᱟᱹᱢᱤ ᱠᱚᱫᱚ, ᱚᱱᱟ ᱠᱚᱫᱚ ᱠᱤᱱᱛᱩ ᱫᱷᱟᱹᱭ ᱵᱩᱰᱷᱤ ᱚᱸᱰᱮ ᱦᱮᱡ ᱠᱟᱛᱮᱫ ᱚᱲᱟᱜ ᱨᱮᱱᱟᱜ ᱚᱱᱟ ᱠᱟᱹᱢᱤ ᱠᱚᱫᱚᱭ ᱠᱚᱨᱟᱣ ᱮᱫᱟ᱾ ᱱᱚᱣᱟ ᱨᱮᱫᱚ ᱠᱤᱱᱛᱩ ᱞᱟᱹᱭ ᱜᱟᱱᱚᱜᱼᱟ ᱡᱮ ᱴᱳᱴᱟᱞᱤ ᱚᱱᱟ ᱠᱟᱹᱢᱤ ᱫᱚ ᱠᱤᱱᱛᱩ ᱵᱩᱠᱟᱹ ᱜᱮᱫ ᱨᱮᱱᱟᱜ ᱡᱟᱦᱟᱸ ᱥᱮ ᱱᱟᱹᱨ ᱜᱮᱫ ᱨᱮᱱᱟᱜ ᱤᱭᱟᱹ ᱫᱚ ᱢᱚᱴᱟᱢᱩᱴᱤ ᱜᱮ ᱪᱟᱵᱟ ᱦᱮᱡ ᱟᱠᱟᱱᱟ᱾ ᱛᱟᱨᱯᱚᱨᱮ ᱦᱩᱭᱩᱜ ᱠᱟᱱᱟ ᱜᱷᱟᱴ ᱨᱮ ᱢᱚᱬᱮ ᱴᱤᱠᱟᱹᱜ ᱥᱤᱸᱫᱩᱨ ᱴᱤᱠᱟᱹᱜ ᱠᱟᱛᱮᱫ ᱚᱲᱟᱜ, ᱚᱱᱟ ᱫᱚ ᱜᱷᱟᱴ ᱠᱤᱨᱤᱧ ᱠᱚ ᱢᱮᱛᱟᱜ ᱠᱟᱱᱟ᱾ ᱜᱷᱟᱴ ᱠᱤᱨᱤᱧ ᱱᱤᱛᱚᱜ ᱫᱚ ᱱᱚᱣᱟ ᱡᱟᱦᱟᱸ ᱜᱷᱟᱴ ᱠᱤᱨᱤᱧ ᱡᱟᱦᱟᱸ ᱠᱟᱛᱷᱟ ᱠᱟᱱᱟ, ᱱᱚᱣᱟ ᱫᱚ ᱠᱤᱱᱛᱩ ᱤᱢᱯᱚᱨᱴᱮᱱᱴ ᱢᱤᱫᱴᱟᱝ ᱯᱨᱚᱥᱱᱚ ᱠᱟᱱᱟ᱾ ᱜᱷᱟᱴ ᱫᱚ ᱛᱤᱱ ᱚᱠᱛᱚ ᱠᱚ ᱠᱤᱨᱤᱧᱟ? ᱦᱮᱸ ᱥᱮ, ᱜᱷᱟᱴ ᱫᱚ ᱛᱤᱱ ᱚᱠᱛᱚ ᱠᱚ ᱠᱤᱨᱤᱧᱟ ᱟᱨ ᱪᱮᱫᱟᱜ ᱠᱚ ᱠᱤᱨᱤᱧᱟ? ᱜᱷᱟᱴ ᱠᱤᱨᱤᱧ, ᱚᱱᱮ ᱡᱮ ᱢᱤᱫᱴᱟᱝ ᱱᱟᱣᱟ ᱜᱤᱫᱽᱨᱟᱹ ᱡᱟᱱᱟᱢ ᱮᱱᱟᱭ, ᱩᱱᱤ ᱜᱤᱫᱽᱨᱟᱹ ᱞᱟᱹᱜᱤᱫ ᱛᱮ ᱡᱟᱦᱟᱸ ᱨᱮ ᱛᱩᱯᱩᱱᱟᱭ, ᱦᱮᱸ, ᱚᱱᱟ ᱜᱷᱟᱴ ᱫᱚ ᱠᱤᱨᱤᱧ ᱞᱟᱜᱟᱜᱼᱟ᱾ ᱚᱱᱟ ᱫᱚ ᱫᱷᱟᱹᱭ ᱵᱩᱰᱷᱤᱭᱟᱜ ᱠᱟᱹᱢᱤ ᱠᱟᱱ ᱛᱟᱭᱟ᱾ ᱚᱱᱟ ᱫᱷᱟᱹᱭ ᱵᱩᱰᱷᱤ ᱚᱱᱟ ᱠᱟᱹᱢᱤ ᱫᱚᱭ ᱠᱟᱹᱢᱤᱭᱟ᱾ ᱟᱨ ᱚᱱᱟ ᱞᱮᱠᱟᱛᱮ ᱚᱱᱟ ᱠᱟᱹᱢᱤ ᱠᱟᱛᱮᱫ ᱜᱮ ᱩᱱᱤ ᱜᱤᱫᱽᱨᱟᱹ ᱧᱩᱛᱩᱢ ᱛᱮ ᱱᱚᱣᱟ ᱜᱷᱟᱴ ᱦᱚᱸ ᱠᱤᱱᱛᱩ ᱠᱤᱨᱤᱧ ᱮᱱᱟ᱾ ᱠᱤᱨᱤᱧ ᱮᱱᱟ ᱢᱮᱱᱛᱮ ᱚᱱᱟ ᱜᱷᱟᱴ ᱨᱮ ᱩᱱᱤ ᱫᱚᱭ ᱛᱩᱯᱩᱱᱟᱭ ᱫᱤᱱᱟᱹᱢ ᱫᱤᱱ᱾ ᱦᱮᱸ, ᱟᱫᱚ ᱢᱤᱫᱴᱟᱝ ᱚᱸᱰᱮ ᱫᱚ ᱪᱤᱠᱟᱹᱭᱮᱱᱟ, ᱟᱛᱳ ᱛᱟᱞᱟ ᱨᱮ ᱥᱮ ᱥᱚᱢᱟᱡᱽ ᱛᱟᱞᱟ ᱥᱮ ᱵᱚᱸᱜᱟ ᱵᱩᱨᱩ ᱛᱟᱞᱟ ᱛᱟᱞᱟᱛᱮ ᱚᱱᱟ ᱠᱟᱹᱢᱤ ᱫᱚ ᱥᱤᱜᱤᱞᱟᱭ᱾ ᱦᱮᱸ, ᱚᱱᱟ ᱫᱚ ᱜᱷᱟᱴ ᱠᱤᱨᱤᱧ ᱠᱚ ᱢᱮᱛᱟᱜ ᱠᱟᱱᱟ, ᱡᱟᱦᱟᱸ ᱫᱚ ᱟᱵᱚ ᱡᱷᱚᱛᱚ ᱠᱤᱪᱷᱩ ᱜᱮ ᱢᱤᱫᱴᱟᱝ ᱱᱤᱨᱫᱤᱥᱴᱚ ᱱᱚᱣᱟ ᱨᱮᱭᱟᱜ ᱢᱤᱫᱴᱟᱝ ᱪᱷᱟᱹᱲ ᱥᱮ ᱱᱚᱣᱟ ᱞᱟᱹᱜᱤᱫ ᱛᱮ ᱟᱵᱚ ᱢᱤᱫᱴᱟᱝ ᱦᱚᱲ, ᱦᱮᱸ, ᱢᱟᱱᱮ ᱥᱤᱠᱨᱤᱛᱤ ᱮᱢᱟᱭ ᱦᱩᱭᱩᱜ ᱠᱟᱱᱟ᱾ ᱱᱚᱣᱟ ᱦᱚᱸ ᱚᱱᱠᱟ ᱜᱮ ᱩᱱᱤ ᱵᱟᱸᱫᱽ ᱨᱮ ᱢᱤᱫᱴᱟᱝ ᱥᱤᱠᱨᱤᱛᱤ ᱥᱮ ᱩᱱᱤᱭᱟᱜ ᱵᱷᱟᱜᱽ ᱥᱮ ᱩᱱᱤᱭᱟᱜ ᱤᱭᱟᱹ ᱦᱚᱸ ᱢᱮᱱᱟᱜ ᱟᱠᱟᱫ ᱛᱟᱭᱟ᱾ ᱛᱟᱨᱯᱚᱨ ᱱᱚᱰᱮ ᱵᱚᱱ ᱧᱟᱢ ᱮᱫᱟ, ᱱᱚᱰᱮ ᱫᱚᱥᱟᱨ ᱥᱩᱛᱟᱹᱢ ᱟᱨ ᱥᱟᱨ ᱫᱚ ᱟᱹᱨᱩᱵ ᱠᱟᱛᱮ ᱚᱲᱟᱜ ᱛᱮᱭ ᱟᱹᱜᱩᱭᱟ᱾ ᱚᱱᱮ ᱡᱟᱦᱟᱸ ᱥᱩᱛᱟᱹᱢ, ᱱᱟᱹᱨ ᱜᱮᱫ ᱥᱩᱛᱟᱹᱢ ᱠᱟᱱᱟ, ᱪᱤᱠᱟᱹᱭᱮᱫᱟᱭ? ᱚᱱᱟ ᱫᱚ ᱢᱤᱫᱴᱟᱝ ᱫᱚ ᱜᱤᱰᱤ ᱠᱮᱫᱟᱭ, ᱵᱟᱪᱷᱟᱣ ᱠᱮᱫᱟᱭ, ᱟᱲᱟᱜ ᱜᱤᱰᱤ ᱠᱮᱫᱟᱭ ᱫᱟᱜ ᱨᱮ, ᱟᱨ ᱢᱤᱫᱴᱟᱝ ᱪᱤᱠᱟᱹ ᱫᱚ ᱥᱟᱨ ᱟᱨ ᱥᱩᱛᱟᱹᱢ ᱫᱚ ᱠᱤᱱᱛᱩ ᱚᱲᱟᱜ ᱛᱮᱭ ᱟᱹᱜᱩᱭᱟ᱾ ᱚᱲᱟᱜ ᱛᱮ ᱟᱹᱜᱩ ᱠᱟᱛᱮ ᱫᱷᱟᱹᱭ ᱵᱩᱰᱷᱤ ᱥᱟᱥᱟᱝ ᱫᱟᱜ ᱛᱮ ᱟᱹᱨᱩᱵ ᱠᱟᱛᱮ ᱜᱤᱫᱽᱨᱟᱹᱣᱟᱜ ᱰᱟᱸᱰᱟ ᱨᱮᱭ ᱛᱚᱞᱟᱭᱟ᱾ ᱡᱟᱦᱟᱸ ᱫᱚ ᱟᱵᱚ ᱵᱚᱱ ᱢᱮᱱᱫᱟ ᱰᱚᱨᱟ ᱢᱮᱱᱛᱮ, ᱥᱮ ᱡᱟᱦᱟᱸ ᱜᱮ ᱡᱟᱦᱟᱸ ᱟᱵᱚ ᱵᱚᱱ ᱵᱟᱲᱟᱭᱟ᱾ ᱟᱫᱚ ᱱᱚᱛᱮᱱᱟᱜ ᱢᱮᱱ ᱞᱮᱠᱟ ᱫᱚ ᱰᱚᱨᱟ ᱠᱚ ᱢᱮᱛᱟᱜ ᱠᱟᱱᱟ, ᱰᱟᱸᱰᱟ ᱨᱮ ᱡᱟᱦᱟᱸ ᱰᱚᱨᱟᱭ ᱛᱚᱞᱟ, ᱚᱱᱟ ᱥᱩᱛᱟᱹᱢ ᱫᱚ ᱥᱟᱥᱟᱝ ᱫᱟᱜ ᱛᱮ ᱟᱹᱨᱩᱵ ᱠᱟᱛᱮ᱾ ᱡᱟᱦᱟᱸ ᱫᱚ ᱚᱱᱟ ᱥᱩᱫ ᱥᱩᱪᱤ ᱠᱟᱛᱮᱫ ᱡᱟᱦᱟᱸ ᱠᱚ ᱢᱮᱛᱟᱜ ᱠᱟᱱᱟ ᱥᱟᱥᱟᱝ ᱫᱟᱜ ᱛᱮᱫᱚ ᱡᱤᱵᱟᱱᱩᱱᱟᱥᱚᱠ ᱞᱮᱠᱟᱭ ᱠᱟᱹᱢᱤᱭᱟ᱾ ᱛᱟᱦᱚᱞᱮ ᱚᱱᱟ ᱞᱮᱠᱟᱛᱮ ᱚᱱᱟ ᱨᱮ ᱡᱚᱵᱮ ᱠᱟᱛᱮᱫ ᱟᱫᱚ ᱚᱱᱟ ᱥᱩᱛᱟᱹᱢ ᱫᱚ ᱜᱤᱫᱽᱨᱟᱹ ᱰᱟᱸᱰᱟ ᱨᱮ ᱛᱚᱞᱟᱭᱟ᱾ ᱛᱟᱨᱯᱚᱨᱮ ᱡᱟᱦᱟᱸ ᱧᱮᱞᱚᱜ ᱠᱟᱱᱟ ᱡᱮ ᱥᱟᱛᱮ ᱞᱟᱛᱟᱨ ᱨᱮ ᱫᱷᱟᱹᱭ ᱵᱩᱰᱷᱤ ᱜᱩᱨᱤᱡ ᱮ ᱥᱤᱯᱤᱭᱟ ᱫᱟᱜ ᱛᱮ, ᱜᱤᱫᱽᱨᱟᱹ ᱮᱸᱜᱟᱛ ᱟᱨ ᱜᱤᱫᱽᱨᱟᱹ ᱡᱚᱫ ᱟᱭᱟ ᱟᱨ ᱮᱸᱜᱟᱛ ᱠᱟᱹᱴᱤᱡ ᱮ ᱥᱤᱲᱩᱵᱟ᱾ ᱡᱟᱦᱟᱸ ᱫᱚ ᱱᱚᱣᱟ ᱢᱤᱫᱴᱟᱝ ᱱᱤᱭᱚᱢ ᱢᱮᱱᱟᱜ ᱟᱠᱟᱫᱟ᱾ ᱱᱚᱣᱟ ᱱᱤᱭᱚᱢ ᱫᱚ ᱫᱷᱟᱹᱭ ᱵᱩᱰᱷᱤᱭᱟᱜ ᱠᱟᱹᱢᱤ ᱠᱟᱱᱟ, ᱮᱵᱚᱝ ᱚᱱᱟ ᱥᱟᱛᱮ ᱞᱟᱛᱟᱨ ᱨᱮᱱᱟᱜ ᱡᱟᱦᱟᱸ ᱜᱩᱨᱤᱡ ᱚᱸᱰᱮ ᱢᱤᱫᱴᱟᱝ ᱦᱚᱭᱛᱳ ᱢᱤᱫ ᱪᱟᱯᱟᱫ ᱪᱤᱠᱟᱹᱭᱟᱭ, ᱚᱱᱟ ᱥᱤᱯᱤᱭᱟ ᱮᱵᱚᱝ ᱚᱱᱟ ᱮᱸᱜᱟᱛ ᱜᱤᱫᱽᱨᱟᱹᱭ ᱥᱤᱯᱤᱭᱟ, ᱜᱤᱫᱽᱨᱟᱹ ᱮᱸᱜᱟᱛ ᱟᱨ ᱜᱤᱫᱽᱨᱟᱹ ᱡᱚᱫ ᱟᱭᱟ, ᱟᱨ ᱮᱸᱜᱟᱛ ᱫᱚ ᱠᱟᱹᱴᱤᱡ ᱮ ᱥᱤᱲᱩᱵᱟ ᱥᱮ ᱧᱩᱭᱟᱜᱼᱟᱭ᱾ ᱦᱮᱸ, ᱱᱚᱣᱟ ᱦᱚᱸ ᱢᱤᱫᱴᱟᱝ ᱚᱱᱟ ᱠᱟᱹᱢᱤ ᱨᱮᱜᱮ ᱯᱟᱲᱟᱜ ᱠᱟᱱᱟ ᱫᱷᱟᱹᱭ ᱵᱩᱰᱷᱤᱭᱟᱜ ᱡᱟᱦᱟᱸ ᱠᱟᱹᱢᱤ ᱞᱮᱠᱟᱛᱮ᱾ ᱛᱟᱨᱯᱚᱨᱮ ᱦᱩᱭᱩᱜ ᱠᱟᱱᱟ ᱯᱮᱭᱟ ᱯᱷᱩᱲᱩᱜ ᱨᱮ ᱫᱷᱟᱹᱭ ᱵᱩᱰᱷᱤ ᱦᱚᱞᱚᱝ ᱮ ᱞᱮᱣᱦᱟᱭᱟ᱾ ᱦᱮᱸ, ᱯᱮᱭᱟ ᱯᱷᱩᱲᱩᱜ ᱨᱮ ᱦᱚᱞᱚᱝ ᱮ ᱞᱮᱣᱦᱟᱭᱟ᱾ ᱢᱤᱫ ᱯᱷᱩᱲᱩᱜ ᱫᱚ ᱯᱟᱨᱠᱚᱢ ᱨᱮᱱᱟᱜ ᱯᱚᱱᱟᱱ ᱠᱚᱴᱷᱮ ᱨᱮ ᱤᱨᱪᱤᱭᱮᱜᱼᱟᱭ᱾ ᱡᱟᱦᱟᱸ ᱪᱟᱜ ᱨᱮ ᱜᱤᱫᱽᱨᱟᱹ ᱟᱵᱚ ᱵᱚ ᱢᱤᱫᱴᱟᱝ ᱱᱟᱣᱟ ᱜᱤᱫᱽᱨᱟᱹ ᱡᱟᱱᱟᱢ ᱞᱮᱱᱠᱷᱟᱱ ᱩᱱᱤ ᱞᱟᱹᱜᱤᱫ ᱛᱮ ᱱᱟᱣᱟ ᱯᱟᱨᱠᱚᱢ ᱵᱟᱠᱷᱟᱱ ᱡᱟᱦᱟᱸ ᱢᱟᱨᱮ ᱯᱟᱨᱠᱚᱢ ᱨᱮᱦᱚᱸ ᱜᱟᱱᱚᱜᱼᱟ, ᱡᱟᱦᱟᱸ ᱯᱟᱨᱠᱚᱢ ᱨᱮ ᱜᱤᱫᱽᱨᱟᱹ ᱵᱚᱱ ᱜᱤᱛᱤᱡᱮᱭᱟ᱾ ᱚᱱᱟ ᱡᱟᱦᱟᱸ ᱯᱩᱱ ᱠᱩᱴᱷᱮ ᱨᱮᱱᱟᱜ ᱯᱩᱱᱭᱟ ᱤᱨᱪᱤ, ᱚᱱᱟ ᱦᱚᱞᱚᱝ ᱫᱟᱜ ᱤᱨᱪᱤᱭᱮᱜᱼᱟ᱾ ᱫᱚᱥᱟᱨ ᱯᱷᱩᱲᱩᱜ ᱫᱚ ᱱᱟᱭᱠᱮ, ᱠᱩᱰᱟᱹᱢ ᱱᱟᱭᱠᱮ, ᱢᱟᱹᱡᱷᱤ ᱵᱟᱵᱟ, ᱯᱟᱨᱟᱱᱤᱠ ᱵᱟᱵᱟ, ᱡᱚᱜᱽ ᱯᱟᱨᱟᱱᱤᱠ, ᱜᱚᱰᱮᱛ ᱟᱨ ᱟᱛᱳ ᱨᱮᱱ ᱮᱨᱮᱞ ᱦᱚᱯᱚᱱ ᱠᱚ ᱠᱚᱲᱟᱢ ᱨᱮᱠᱚ ᱤᱨᱪᱤᱭᱟᱠᱚᱣᱟ᱾ ᱚᱱᱟ ᱫᱚ ᱟᱛᱳ ᱨᱮᱱ ᱢᱚᱬᱮ ᱦᱚᱲ ᱠᱚ ᱥᱟᱶᱛᱮ ᱟᱛᱳ ᱨᱮᱱ ᱡᱟᱦᱟᱸᱭ ᱜᱮᱠᱚ ᱜᱩᱱᱤ ᱜᱩᱨᱤᱵ ᱠᱚ ᱥᱮᱴᱮᱨ ᱠᱚ ᱛᱟᱦᱮᱱᱟ, ᱩᱱᱠᱩ ᱠᱚ ᱚᱱᱟ ᱢᱤᱫᱴᱟᱝ ᱯᱷᱩᱲᱩᱜ ᱨᱮᱱᱟᱜ ᱫᱟᱜ ᱫᱚᱠᱚ ᱠᱚᱲᱟᱢ ᱨᱮᱠᱚ ᱤᱨᱪᱤ ᱡᱚᱱᱚᱜᱼᱟ᱾ ᱛᱮᱥᱟᱨ ᱫᱚ ᱱᱟᱭᱠᱮ ᱮᱨᱟ᱾ ᱛᱮᱥᱟᱨ ᱫᱚ ᱱᱟᱭᱠᱮ ᱮᱨᱟ ᱠᱚ ᱮᱢᱟᱭᱟ ᱚᱱᱟ ᱦᱚᱞᱚᱝ ᱫᱟᱜ᱾ ᱤᱱᱟᱹ ᱯᱚᱨᱮ ᱡᱟᱦᱟᱸ ᱵᱚᱱ ᱱᱚᱰᱮ ᱵᱚᱱ ᱧᱮᱞ ᱧᱟᱢ ᱮᱫᱟ ᱡᱮ ᱱᱤᱢ ᱫᱟᱜ ᱢᱟᱹᱰᱤ ᱱᱟᱭᱠᱮ, ᱠᱩᱰᱟᱹᱢ ᱱᱟᱭᱠᱮ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ, ᱚᱱᱠᱟᱜᱮ ᱱᱟᱭᱠᱮ ᱮᱨᱟ᱾ ᱱᱤᱢ ᱫᱟᱜ ᱢᱟᱹᱰᱤ ᱨᱮᱱᱟᱜ ᱡᱟᱦᱟᱸ ᱵᱚᱸᱜᱟ ᱵᱩᱨᱩ ᱢᱮᱱᱟᱜ ᱟᱠᱟᱫ ᱛᱟᱵᱚᱱᱟ, ᱱᱤᱢ ᱫᱟᱜ ᱢᱟᱹᱰᱤ, ᱚᱱᱟ ᱵᱚᱸᱜᱟ ᱵᱩᱨᱩ ᱱᱟᱭᱠᱮ ᱵᱚᱸᱜᱟ ᱠᱟᱛᱮ ᱟᱫᱚ ᱱᱚᱣᱟ ᱠᱚ ᱥᱟᱱᱟᱢ ᱦᱚᱲ ᱠᱚ ᱮᱢᱟ ᱠᱚᱣᱟ᱾ ᱛᱟᱨᱯᱚᱨᱮ ᱢᱮᱱᱟᱜ ᱠᱟᱫᱟ ᱫᱷᱟᱹᱭ ᱵᱩᱰᱷᱤᱭᱟᱜ ᱞᱟᱹᱭ ᱠᱟᱱᱟ᱾ ᱫᱷᱟᱹᱭ ᱵᱩᱰᱷᱤ ᱞᱟᱹᱜᱤᱫ ᱪᱮᱫ ᱪᱮᱫ ᱞᱟᱜᱟᱜᱼᱟ? ᱩᱱᱤ ᱡᱟᱦᱟᱸᱭ ᱡᱮ ᱠᱟᱹᱢᱤ ᱠᱟᱱᱟᱭ, ᱦᱮᱸ, ᱠᱟᱹᱢᱤᱭᱟᱭ 3 ᱢᱟᱦᱟ ᱥᱮ 4 ᱢᱟᱦᱟ ᱞᱮᱛᱟᱲᱮ, ᱩᱱᱤ ᱡᱟᱱᱟᱢ ᱟᱫᱮ ᱱᱟᱣᱟ ᱜᱚᱜᱚ ᱦᱚᱲ ᱥᱟᱶᱛᱮ ᱩᱱᱤ ᱜᱤᱫᱽᱨᱟᱹ ᱞᱟᱹᱜᱤᱫ ᱡᱮ ᱩᱱᱠᱤᱱᱮ ᱡᱚᱛᱚᱱ ᱡᱚᱜᱟᱣ ᱠᱤᱱᱟ 3 ᱢᱟᱦᱟ ᱥᱮ 4 ᱢᱟᱦᱟ, ᱡᱟᱭᱦᱳᱠ, ᱚᱱᱟ ᱞᱟᱹᱜᱤᱫ ᱛᱮ ᱩᱱᱤᱭᱟᱜ ᱠᱩᱲᱟᱹᱭ ᱪᱮᱫ ᱠᱟᱱᱟ? ᱠᱚᱲᱟ ᱠᱷᱟᱱ ᱫᱚ ᱯᱮ ᱢᱚᱠᱟ ᱯᱟᱲᱦᱟᱲ ᱟᱨ ᱢᱤᱫ ᱥᱩᱲᱤ ᱦᱳᱲᱳ᱾ ᱦᱮᱸ, ᱢᱤᱫᱴᱟᱝ ᱠᱤᱪᱨᱤᱡ ᱮ ᱧᱟᱢ ᱮᱫᱟ, ᱡᱟᱦᱟᱸ ᱫᱚ ᱦᱩᱭᱩᱜ ᱠᱟᱱᱟ ᱯᱮ ᱢᱚᱠᱟ ᱯᱟᱲᱦᱟᱲ᱾ ᱱᱮᱛᱟᱨ ᱫᱚ ᱦᱚᱭᱛᱳ ᱥᱟᱹᱲᱤ ᱵᱟᱠᱷᱟᱱ ᱡᱟᱦᱟᱱᱟᱜ ᱜᱮᱠᱚ ᱮᱢᱟ ᱠᱚ ᱠᱟᱱᱟ, ᱯᱮ ᱢᱚᱠᱟ ᱯᱟᱲᱦᱟᱲ ᱨᱮᱱᱟᱜ ᱵᱮᱵᱚᱦᱟᱨ ᱫᱚ ᱠᱤᱱᱛᱩ ᱵᱟᱹᱱᱩᱜ ᱟᱠᱟᱫᱟ᱾ ᱛᱟᱦᱚᱞᱮ ᱚᱱᱟ ᱞᱮᱠᱟᱛᱮ ᱚᱱᱟ ᱫᱚ ᱪᱟᱵᱟ ᱟᱠᱟᱱᱟ᱾ ᱱᱤᱛᱚᱜ ᱫᱚ ᱢᱤᱫᱴᱟᱝ ᱥᱟᱹᱲᱤ ᱠᱚ ᱮᱢᱟ ᱠᱚ ᱠᱟᱱᱟ ᱟᱨ ᱢᱤᱫ ᱥᱩᱲᱤ ᱦᱳᱲᱳ᱾ ᱱᱚᱣᱟ ᱨᱮᱱᱟᱜ ᱦᱚᱭᱛᱳ ᱢᱤᱫ ᱥᱩᱲᱤ ᱦᱳᱲᱳ ᱫᱚ ᱵᱚᱞᱛᱮ ᱮᱢᱟ ᱠᱚ ᱠᱟᱱᱟ ᱠᱚ, ᱠᱤᱱᱛᱩ ᱱᱮᱛᱟᱨ ᱦᱚᱭᱛᱳ ᱵᱚᱞᱛᱮ ᱚᱱᱟ ᱨᱮᱱᱟᱜ ᱜᱮ ᱛᱚ ᱯᱚᱨᱤᱢᱟᱱ ᱫᱚ ᱦᱚᱭᱛᱳ ᱵᱟᱹᱲᱛᱤ ᱟᱠᱟᱱᱟ, ᱡᱟᱭᱦᱳᱠ ᱴᱟᱠᱟ ᱯᱚᱭᱥᱟ ᱠᱚ ᱮᱢᱟ ᱠᱚ ᱠᱟᱱᱟ, ᱵᱟᱹᱲᱛᱤ ᱟᱠᱟᱱᱟ᱾ ᱛᱟᱨᱯᱚᱨ ᱞᱮ ᱠᱩᱲᱤ ᱠᱷᱟᱱ ᱯᱮ ᱢᱚᱠᱟ ᱯᱟᱲᱦᱟᱲ ᱟᱨ 20 ᱦᱳᱲᱳ ᱵᱟ ᱵᱟᱨ ᱥᱩᱞᱤ᱾ ᱦᱮᱸ, ᱵᱟᱨ ᱥᱩᱞᱤ ᱢᱟᱱᱮ 40 ᱯᱟᱹᱭ᱾ ᱠᱟᱛᱷᱟ ᱫᱚ ᱚᱱᱟ ᱞᱮᱠᱟᱛᱮ ᱵᱟᱰᱟᱭ ᱧᱟᱢᱚᱜ ᱠᱟᱱᱟ᱾ ᱦᱮᱸ, ᱵᱤᱥᱟᱹ ᱦᱳᱲᱳ ᱢᱟᱱᱮ ᱵᱟᱨ ᱥᱩᱞᱤ, ᱢᱟᱱᱮ ᱵᱤᱥᱟᱹ ᱟᱨ ᱥᱩᱲᱤ ᱠᱟᱛᱷᱟ ᱫᱚ ᱠᱤᱱᱛᱩ ᱱᱚᱰᱮ ᱱᱟᱣᱟ ᱟᱸᱡᱚᱢᱚᱜ ᱠᱟᱱᱟ᱾ ᱱᱚᱣᱟ ᱫᱚ ᱯᱟᱹᱦᱤᱞᱟᱜ ᱠᱟᱛᱷᱟ ᱟᱨ ᱥᱮ ᱠᱟᱛᱷᱟ ᱥᱟᱵᱟᱫ ᱠᱟᱱᱟ ᱥᱮ, ᱚᱱᱟ ᱫᱚ ᱚᱱᱠᱟ ᱞᱮᱠᱟᱛᱮ ᱚᱱᱠᱟ ᱠᱚ ᱨᱚᱲ ᱛᱟᱦᱮᱸᱫ᱾ ᱛᱟᱨᱯᱚᱨᱮ ᱱᱚᱰᱮ ᱵᱚᱱ ᱧᱮᱞ ᱧᱟᱢ ᱮᱫᱟ ᱡᱮ ᱡᱚᱜᱽ ᱢᱟᱹᱡᱷᱤ ᱚᱠᱟ ᱚᱠᱛᱮ ᱵᱚᱦᱚᱜ ᱩᱵ ᱮ ᱟᱬᱜᱚᱭᱟ? ᱱᱚᱣᱟ ᱦᱚᱸ ᱢᱤᱫᱴᱟᱝ ᱤᱢᱯᱚᱨᱴᱮᱱᱴ ᱠᱩᱠᱞᱤ ᱠᱟᱱᱟ ᱡᱮ ᱡᱚᱜᱽ ᱢᱟᱹᱡᱷᱤ ᱛᱤᱱ ᱚᱠᱛᱮ ᱵᱚᱦᱚᱜ ᱩᱵ ᱮ ᱟᱬᱜᱚᱭᱟ? ᱟᱛᱳ ᱨᱮᱱᱟᱜ ᱠᱟᱹᱢᱤ ᱠᱷᱟᱹᱛᱤᱨ ᱥᱮ ᱪᱮᱫ ᱦᱚᱛᱮᱡ ᱛᱮ, ᱟᱵᱚ ᱱᱚᱰᱮ ᱵᱚᱱ ᱵᱟᱰᱟᱭᱟ᱾ ᱱᱚᱰᱮ ᱧᱮᱞᱚᱜ ᱠᱟᱱᱟ, ᱡᱟᱦᱟᱸ ᱟᱛᱳ ᱨᱮ ᱠᱩᱲᱤ ᱜᱤᱫᱽᱨᱟᱹ ᱵᱤᱱ ᱵᱟᱯᱞᱟ ᱛᱮ ᱜᱤᱫᱽᱨᱟᱹᱭ ᱡᱟᱱᱟᱢ ᱞᱮᱫ ᱠᱷᱟᱱ, ᱩᱱᱤ ᱜᱤᱫᱽᱨᱟᱹ ᱨᱮᱱ ᱟᱯᱟᱛ ᱵᱟᱝ ᱠᱚ ᱧᱟᱢ ᱞᱮᱱᱠᱷᱟᱱ ᱩᱱ ᱚᱠᱛᱚ ᱵᱚᱦᱚᱜ ᱩᱵ ᱮ ᱟᱬᱜᱚᱭᱟ ᱟᱨ ᱩᱱᱤ ᱜᱤᱫᱽᱨᱟᱹ ᱡᱚᱜᱽ ᱢᱟᱹᱡᱷᱤᱭᱟᱜ ᱡᱟᱹᱛ ᱮ ᱧᱟᱢᱟ᱾ ᱱᱚᱣᱟ ᱢᱤᱫᱴᱟᱝ ᱱᱟᱣᱟ ᱤᱢᱯᱚᱨᱴᱮᱱᱴ, ᱵᱷᱮᱨᱤ ᱤᱢᱯᱚᱨᱴᱮᱱᱴ ᱠᱩᱠᱞᱤ ᱠᱟᱱᱟ ᱡᱮ ᱡᱚᱜᱽ ᱢᱟᱹᱡᱷᱤ ᱛᱤᱱ ᱚᱠᱛᱚ ᱵᱚᱦᱚᱜ ᱩᱵ ᱮ ᱟᱬᱜᱚᱭᱟ ᱥᱮ ᱵᱷᱟᱸᱰᱟᱱ ᱞᱮᱠᱟᱱᱟᱜ ᱠᱟᱹᱢᱤ ᱠᱚᱨᱟᱣᱟᱭ᱾ ᱡᱚᱜᱽ ᱢᱟᱹᱡᱷᱤ ᱫᱚ ᱡᱮᱦᱮᱛᱩ ᱟᱛᱳ ᱨᱮᱱ ᱠᱩᱲᱤ ᱠᱚᱲᱟ ᱨᱮᱱ ᱢᱟᱨᱦᱟ ᱵᱚᱱ ᱢᱮᱛᱟᱭ ᱠᱟᱱᱟ, ᱠᱩᱲᱤ ᱠᱚᱲᱟ ᱨᱮᱱ ᱢᱟᱨᱦᱟ, ᱩᱱᱤ ᱟᱛᱳ ᱨᱮᱱ ᱠᱩᱲᱤ ᱵᱟ ᱠᱚᱲᱟ ᱡᱩᱫᱤ ᱚᱱᱮ ᱚᱱᱠᱟᱱᱟᱜ ᱠᱟᱹᱢᱤ, ᱡᱟᱦᱟᱸ ᱵᱮᱵᱟᱹᱲᱤᱡ ᱠᱟᱹᱢᱤ ᱠᱚᱨᱟᱣ ᱞᱮᱠᱷᱟᱱᱮ, ᱠᱤᱱᱛᱩ ᱚᱱᱟ ᱫᱚ ᱡᱚᱜᱽ ᱢᱟᱹᱡᱷᱤᱭᱟᱜ ᱫᱟᱭᱵᱷᱟᱨ ᱠᱟᱱ ᱛᱟᱭᱟ ᱟᱨ ᱡᱚᱜᱽ ᱢᱟᱹᱡᱷᱤᱭᱟᱜ ᱜᱮ ᱫᱳᱥ ᱠᱟᱱ ᱛᱟᱭᱟ᱾ ᱛᱚ ᱚᱱᱟ ᱫᱳᱥ ᱪᱤᱠᱟᱹ ᱥᱟᱹᱛ ᱥᱩᱪᱤ ᱞᱟᱹᱜᱤᱫ ᱛᱮ ᱥᱮ ᱚᱱᱟ ᱠᱟᱹᱢᱤ ᱱᱟᱭᱛᱮ ᱱᱟᱯᱟᱭ ᱛᱮ ᱡᱟᱛᱮ ᱥᱟᱶᱛᱟ ᱨᱮᱱᱟᱜ, ᱥᱟᱶᱛᱟ ᱞᱮᱠᱟᱛᱮ ᱥᱮ ᱱᱤᱭᱚᱢ ᱱᱮᱢᱟᱪᱟᱨ ᱛᱟᱞᱟᱛᱮ ᱫᱚᱦᱚ ᱜᱟᱱᱚᱜᱼᱟ ᱥᱮ ᱱᱟᱭᱛᱮ ᱱᱟᱯᱟᱭ ᱛᱮ ᱫᱚᱦᱚ ᱜᱟᱱᱚᱜᱼᱟ, ᱚᱱᱟ ᱨᱮᱱᱟᱜ ᱮ ᱵᱮᱵᱚᱥᱛᱷᱟᱭᱟ᱾ ᱛᱚ ᱚᱱᱟ ᱞᱮᱠᱟᱛᱮ ᱩᱱᱤᱭᱟᱜ ᱡᱟᱦᱟᱸ ᱫᱳᱥ ᱨᱮᱱᱟᱜ ᱠᱩᱲᱟᱹᱭ ᱧᱟᱢ ᱠᱟᱛᱮ ᱩᱱᱤ ᱫᱚ ᱚᱱᱟ ᱞᱮᱠᱟᱛᱮ ᱚᱱᱟ ᱠᱟᱹᱢᱤ ᱫᱚᱭ ᱪᱤᱠᱟᱹ ᱠᱟᱜᱼᱟ, ᱥᱟᱹᱛ ᱥᱩᱪᱤ ᱠᱟᱜᱼᱟᱭ ᱥᱮ ᱥᱩᱥᱟᱹᱨ ᱠᱟᱜᱼᱟᱭ᱾ ᱚᱱᱟ ᱞᱮᱠᱟᱛᱮ ᱩᱱᱤ ᱫᱚ ᱵᱚᱦᱚᱜ ᱩᱵ ᱟᱬᱜᱚ ᱠᱟᱛᱮ ᱩᱱᱤ ᱠᱩᱲᱤ ᱜᱤᱫᱽᱨᱟᱹ, ᱡᱟᱦᱟᱸᱭ ᱠᱩᱲᱤ ᱜᱤᱫᱽᱨᱟᱹ ᱵᱤᱱ ᱵᱟᱯᱞᱟ ᱛᱮ ᱜᱤᱫᱽᱨᱟᱹᱭ ᱡᱟᱱᱟᱢ ᱟᱠᱟᱫᱮᱭᱟ, ᱩᱱᱤ ᱜᱤᱫᱽᱨᱟᱹ ᱨᱮᱱᱟᱜ ᱡᱟᱹᱛ ᱫᱚ ᱢᱟᱹᱡᱷᱤᱭᱟᱜ ᱡᱟᱹᱛ ᱥᱮ ᱩᱱᱤᱭᱟᱜ ᱯᱟᱹᱨᱥᱤ ᱠᱚ ᱮᱢᱟᱭᱟ᱾ ᱟᱨ ᱚᱱᱟ ᱞᱮᱠᱟ ᱛᱮᱜᱮ ᱩᱱᱤ ᱦᱚᱸ ᱟᱛᱳ ᱨᱮ ᱛᱟᱦᱮᱱ ᱨᱮᱱᱟᱜ ᱴᱷᱟᱶ ᱫᱚᱭ ᱧᱟᱢᱟ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱪᱟᱪᱳ ᱪᱷᱟᱹᱴᱭᱟᱹᱨ, ᱡᱮᱦᱮᱛᱩ ᱪᱷᱟᱹᱴᱭᱟᱹᱨ ᱤᱫᱤ ᱠᱟᱛᱮ ᱯᱟᱲᱦᱟᱜ ᱠᱟᱱᱟ, ᱪᱷᱟᱹᱴᱭᱟᱹᱨ ᱨᱮᱱᱟᱜ ᱴᱚᱯᱤᱠ ᱫᱚ ᱯᱩᱨᱟᱹᱴᱟ ᱜᱮ ᱢᱩᱪᱟᱹᱫ ᱦᱩᱭᱩᱜᱼᱟ᱾ ᱟᱨ ᱛᱟᱨᱯᱚᱨᱮ ᱯᱚᱨᱮᱨ ᱫᱚ ᱯᱚᱨᱮᱨ ᱴᱚᱯᱤᱠ ᱵᱚᱱ ᱪᱟᱞᱟᱜᱼᱟ᱾ ᱱᱚᱸᱰᱮ ᱪᱟᱪᱳ ᱪᱷᱟᱹᱴᱭᱟᱹᱨ ᱱᱚᱸᱰᱮ ᱵᱚᱱ ᱧᱮᱞ ᱮᱫᱟ, ᱪᱟᱪᱳ ᱪᱷᱟᱹᱴᱭᱟᱹᱨ, ᱚᱱᱟ ᱫᱚ ᱡᱟᱱᱟᱢ ᱪᱷᱟᱹᱴᱭᱟᱹᱨ ᱦᱩᱭᱱᱟ, ᱪᱟᱪᱳ ᱪᱷᱟᱹᱴᱭᱟᱹᱨ ᱚᱱᱟ ᱢᱤᱫᱴᱟᱝ ᱥᱮᱨᱮᱧ ᱢᱮᱱᱟᱜ ᱟᱠᱟᱫᱟ, ᱱᱮ ᱛᱚᱨᱟ ᱱᱮ ᱛᱚᱨᱟ ᱢᱩᱨᱩᱢ ᱯᱟᱸᱡᱟ, ᱱᱮ ᱛᱚᱨᱟ ᱱᱮ ᱛᱚᱨᱟ ᱢᱩᱨᱩᱢ ᱯᱟᱸᱡᱟ, ᱯᱟᱸᱡᱟᱭᱮ ᱯᱟᱸᱡᱟᱭᱮ ᱢᱩᱨᱩᱢ ᱯᱟᱸᱡᱟ, ᱯᱮᱪᱷᱟᱭᱮ ᱯᱮᱪᱷᱟᱭᱮ ᱥᱚᱥᱟᱢ ᱯᱟᱸᱡᱟ᱾ ᱢᱩᱨᱩᱢ ᱮᱸᱜᱟ ᱯᱟᱸᱡᱟ, ᱡᱟᱦᱟᱸ ᱱᱚᱰᱮ ᱵᱚᱱ ᱞᱟᱹᱭᱫᱟ ᱢᱩᱨᱩᱢ ᱮᱸᱜᱟ, ᱟᱵᱚ ᱵᱚᱱ ᱧᱮᱞ ᱟᱠᱟᱫ ᱠᱚᱣᱟ, ᱢᱩᱨᱩᱢ ᱡᱟᱹᱛ ᱨᱮᱱ ᱵᱟ ᱢᱩᱨᱢᱩ ᱵᱚᱝᱥᱚ ᱨᱮᱱ ᱦᱚᱲ ᱠᱚᱫᱚ ᱢᱩᱨᱩᱢ ᱮᱸᱜᱟ ᱴᱷᱮᱱ ᱠᱷᱚᱱ ᱠᱚ ᱡᱟᱱᱟᱢ ᱠᱟᱱᱟ᱾ ᱱᱚᱰᱮ ᱟᱵᱚᱣᱟᱜ ᱢᱤᱫᱴᱟᱝ ᱱᱟᱜᱟᱢ ᱢᱮᱱᱟᱜ ᱟᱠᱟᱫᱟ ᱱᱚᱰᱮ᱾ ᱱᱚᱰᱮ ᱫᱚ ᱚᱱᱟ ᱞᱮᱠᱟ ᱛᱮᱠᱚ ᱯᱟᱸᱡᱟᱭᱮᱫᱟ ᱢᱩᱨᱩᱢ ᱮᱸᱜᱟ, ᱟᱫᱚ ᱚᱱᱟ ᱢᱤᱫᱴᱟᱝ ᱪᱷᱟᱹᱴᱭᱟᱹᱨ ᱥᱮᱨᱮᱧ, ᱪᱟᱪᱳ ᱪᱷᱟᱹᱴᱭᱟᱹᱨ ᱥᱮᱨᱮᱧ ᱠᱟᱱᱟ᱾ ᱮᱵᱚᱝ ᱚᱱᱟ ᱞᱮᱠᱟᱛᱮ ᱠᱚ ᱞᱟᱹᱭ ᱦᱚᱪᱚᱭᱮᱫᱟ ᱡᱮ ᱢᱤᱫᱴᱟᱝ ᱢᱟᱹᱱᱢᱤ ᱡᱟᱱᱟᱢ ᱮᱱᱛᱮ ᱥᱮ ᱢᱤᱫᱴᱟᱝ ᱜᱤᱫᱽᱨᱟᱹ, ᱱᱟᱣᱟ ᱜᱤᱫᱽᱨᱟᱹ ᱡᱟᱱᱟᱢᱮᱱ ᱛᱟᱭᱚᱢ ᱠᱷᱚᱱᱟᱜ ᱜᱮ ᱩᱱᱤᱭᱟᱜ ᱡᱟᱦᱟᱸ ᱠᱟᱹᱢᱤ ᱦᱚᱨᱟ, ᱚᱱᱟ ᱠᱟᱹᱢᱤ ᱦᱚᱨᱟ ᱛᱟᱞᱟ ᱛᱮᱜᱮ ᱡᱟᱦᱟᱸ ᱫᱚ ᱮᱱᱮᱡ ᱥᱮᱨᱮᱧ ᱦᱩᱭᱩᱜ ᱟᱠᱟᱫᱟ, ᱚᱱᱟ ᱞᱮᱠᱟᱛᱮ ᱱᱚᱣᱟ ᱥᱮᱨᱮᱧ ᱦᱚᱸᱠᱚ ᱢᱮᱱ ᱮᱫᱟ᱾ ᱛᱚᱞᱚᱣᱟᱨᱮ ᱫᱚᱱᱟᱭᱚ ᱥᱟᱱᱟᱢᱟ ᱜᱷᱟᱱᱴᱤ, ᱱᱤᱭᱟᱹ ᱰᱚᱭᱟᱭ ᱨᱮ ᱫᱚ ᱱᱟᱭᱚ ᱩᱨᱢᱟᱹᱞ ᱯᱟᱨᱜᱚᱱ᱾ ᱦᱮᱸ, ᱱᱚᱣᱟ ᱫᱚ ᱢᱤᱫᱴᱟᱝ ᱥᱮᱨᱮᱧ ᱠᱟᱱ ᱛᱟᱵᱚᱱᱟ᱾ ᱟᱵᱚᱣᱟᱜ ᱪᱟᱪᱳ ᱪᱷᱟᱹᱴᱭᱟᱹᱨ ᱨᱮᱱᱟᱜ ᱡᱟᱦᱟᱸ ᱥᱮᱨᱮᱧ ᱢᱮᱱᱟᱜ ᱟᱠᱟᱫᱟ, ᱱᱚᱣᱟ ᱥᱮᱨᱮᱧ ᱨᱮᱱᱟᱜ ᱢᱟᱱᱮ ᱫᱚ ᱠᱤᱱᱛᱩ ᱟᱹᱰᱤ ᱜᱟᱹᱦᱤᱨ ᱜᱮᱭᱟ᱾ ᱱᱚᱣᱟ ᱥᱮᱨᱮᱧ ᱨᱮᱱᱟᱜ ᱡᱩᱫᱤ ᱴᱳᱴᱟᱞᱤ ᱜᱟᱞᱢᱟᱨᱟᱣ ᱦᱩᱭᱩᱜ ᱟᱠᱟᱫᱟ, ᱛᱟᱦᱚᱞᱮ ᱱᱚᱣᱟ ᱥᱮᱨᱮᱧ ᱨᱮᱱᱟᱜ ᱵᱮᱠᱠᱷᱟ ᱥᱮ ᱛᱟৎᱯᱚᱨᱡᱚ ᱫᱚ ᱠᱤᱱᱛᱩ ᱟᱹᱰᱤ ᱢᱟᱨᱟᱝ ᱜᱮᱭᱟ᱾ ᱚᱱᱟ ᱥᱮ ᱛᱟৎᱯᱚᱨᱡᱚ ᱫᱚ ᱵᱟᱹᱧ ᱞᱟᱹᱭᱫᱟ, ᱯᱚᱨᱮᱛᱮ ᱜᱟᱞᱢᱟᱨᱟᱣ ᱦᱩᱭᱩᱜ ᱠᱟᱫᱟ᱾ ᱛᱟᱨᱯᱚᱨᱮ ᱡᱟᱦᱟᱸ ᱪᱮᱫ ᱮ ᱞᱟᱹᱭᱫᱟᱭ ᱡᱮ ᱛᱟᱨᱯᱚᱨᱮ ᱢᱮᱱᱟᱜ ᱠᱟᱫᱟ, ᱥᱤᱠᱟᱹᱨ ᱫᱤᱥᱚᱢ ᱨᱮᱱ ᱯᱟᱹᱦᱤᱞ ᱯᱟᱨᱜᱟᱱᱟ ᱫᱚ ᱠᱟᱱᱟᱭ ᱦᱤᱠᱤᱢ ᱯᱟᱨᱜᱟᱱᱟ᱾ ᱱᱚᱣᱟ ᱦᱚᱸ ᱠᱤᱱᱛᱩ ᱟᱹᱰᱤᱵᱟᱨ ᱱᱮᱴ ᱥᱮᱴ ᱨᱮ ᱠᱩᱠᱞᱤ ᱦᱮᱡ ᱵᱟᱲᱟ ᱟᱠᱟᱱᱟ ᱡᱮ ᱥᱤᱠᱟᱹᱨ ᱫᱤᱥᱚᱢ ᱨᱮᱱ ᱯᱟᱨᱜᱟᱱᱟ ᱫᱚ ᱚᱠᱚᱭ ᱛᱟᱦᱮᱸ ᱠᱟᱱᱟ? ᱥᱟᱢ ᱯᱟᱨᱜᱟᱱᱟ, ᱦᱤᱠᱤᱢ ᱯᱟᱨᱜᱟᱱᱟ, ᱟᱨᱚ ᱚᱱᱠᱟᱱ ᱠᱚ ᱯᱟᱨᱜᱟᱱᱟ ᱠᱚ ᱛᱟᱦᱮᱸ ᱠᱟᱱᱟ, ᱧᱩᱛᱩᱢ ᱢᱮᱱᱟᱜ ᱟᱠᱟᱫᱟ ᱚᱯᱥᱮᱱ ᱞᱮᱠᱟᱛᱮ᱾ ᱱᱚᱣᱟ ᱠᱤᱱᱛᱩ ᱱᱮᱴ ᱥᱮᱴ ᱠᱩᱠᱞᱤ ᱨᱮ ᱦᱮᱡ ᱟᱠᱟᱱᱟ, ᱱᱮᱴ ᱥᱮᱴ ᱠᱩᱠᱞᱤ ᱥᱟᱠᱟᱢ ᱨᱮ᱾ ᱱᱚᱣᱟ ᱠᱟᱹᱴᱤᱡ ᱤᱢᱯᱚᱨᱴᱮᱱᱴ ᱯᱚᱭᱮᱱᱴ ᱠᱟᱱ ᱛᱟᱵᱚᱱᱟ ᱥᱮ ᱤᱢᱯᱚᱨᱴᱮᱱᱴ ᱠᱩᱠᱞᱤ ᱠᱟᱱ ᱛᱟᱵᱚᱱᱟ᱾ ᱛᱟᱨᱯᱚᱨᱮ ᱱᱚᱣᱟ ᱢᱤᱫᱴᱟᱝ ᱥᱮᱨᱮᱧ ᱢᱮᱱᱟᱜ ᱟᱠᱟᱫᱟ, ᱦᱟᱭ ᱨᱮ ᱥᱤᱨᱚᱢ ᱜᱮᱞᱮ ᱫᱚ ᱜᱮᱞᱮᱭᱮᱱ ᱫᱚ, ᱵᱚᱭᱚᱞᱮ ᱟᱢ ᱠᱤ ᱦᱚᱭ ᱫᱚ ᱵᱩᱥᱟᱹᱲᱮᱱ ᱫᱚ, ᱦᱟᱭ ᱨᱮ ᱢᱟᱲᱟᱨ ᱵᱟᱦᱟ ᱵᱟᱦᱟ ᱞᱮᱱ ᱫᱚ, ᱵᱟᱹᱵᱩ ᱟᱢ ᱫᱚᱦᱚᱭ ᱡᱟᱱᱟᱢ ᱞᱮᱱ ᱫᱚ᱾ ᱱᱚᱣᱟ ᱢᱤᱫᱴᱟᱝ ᱪᱟᱪᱚ ᱪᱷᱟᱹᱴᱭᱟᱹᱨ ᱨᱮᱱᱟᱜ ᱜᱮ ᱥᱮᱨᱮᱧ ᱠᱟᱱᱟ᱾ ᱱᱚᱣᱟ ᱥᱮᱨᱮᱧ ᱛᱟᱞᱟ ᱛᱮᱵᱚᱱ ᱵᱟᱰᱟᱭ ᱦᱚᱪᱚᱭᱮᱫᱟ, ᱠᱚᱲᱟ ᱜᱤᱫᱽᱨᱟᱹ ᱡᱟᱱᱟᱢ ᱞᱮᱱᱠᱷᱟᱱ ᱫᱚ ᱢᱟᱞᱟᱨ ᱵᱟᱦᱟ, ᱟᱨ ᱠᱩᱲᱤ ᱜᱤᱫᱽᱨᱟᱹ ᱠᱚ ᱡᱟᱱᱟᱢ ᱞᱮᱱᱠᱷᱟᱱ ᱫᱚ ᱪᱮᱫ ᱵᱟᱦᱟ ᱠᱚ ᱞᱟᱹᱭᱫᱟ, ᱦᱟᱯᱮᱧ ᱦᱤᱲᱤᱧ, ᱡᱟᱭᱦᱳᱠ, ᱢᱤᱫᱴᱟᱝ ᱱᱚᱝᱠᱟᱱᱟᱜ ᱵᱚ ᱢᱮᱱ ᱠᱟᱛᱷᱟ ᱥᱮ ᱵᱷᱮᱱᱛᱟ ᱠᱟᱛᱷᱟ ᱛᱟᱞᱟᱛᱮ ᱱᱚᱣᱟ ᱫᱚᱠᱚ ᱢᱮᱱ ᱦᱚᱪᱚᱭᱮᱫᱟ, ᱠᱚᱲᱟ ᱜᱤᱫᱽᱨᱟᱹ ᱡᱟᱱᱟᱢ ᱞᱮᱱᱠᱷᱟᱱ ᱫᱚ ᱢᱟᱞᱟᱨ ᱵᱟᱦᱟ᱾ ᱦᱮᱸ, ᱟᱫᱚ ᱚᱱᱟ ᱞᱮᱠᱟᱛᱮ ᱱᱚᱣᱟ ᱠᱚ ᱥᱮᱨᱮᱧ ᱠᱟᱫᱟ ᱪᱟᱪᱚ ᱪᱷᱟᱹᱴᱭᱟᱹᱨ ᱛᱟᱞᱟᱛᱮ᱾ ᱟᱫᱚ ᱚᱸᱰᱮ ᱩᱱ ᱚᱠᱛᱚ ᱡᱟᱦᱟᱸ ᱠᱚ ᱥᱮᱨᱮᱧ, ᱮᱱᱮᱡ ᱥᱮᱨᱮᱧ ᱵᱟᱲᱟᱭᱟ, ᱚᱱᱟᱜᱮ ᱱᱚᱰᱮ ᱨᱮᱱᱟᱜ ᱠᱟᱛᱷᱟ ᱫᱚ ᱨᱟᱠᱟᱵ ᱟᱠᱟᱱᱟ᱾ ᱛᱟᱨᱯᱚᱨ ᱱᱚᱰᱮ ᱨᱟᱠᱟᱵ ᱠᱟᱱᱟ, ᱫᱩᱢᱠᱮᱥᱚ ᱫᱩᱢᱮᱲᱟ, ᱢᱤᱨᱩ ᱦᱚᱯᱚᱱ ᱦᱚ ᱠᱟᱨᱮ ᱦᱚᱯᱚᱱ, ᱫᱩ ᱫᱚ ᱵᱚᱭ ᱫᱮᱭᱟ ᱟᱢᱠᱟ ᱱᱟᱲᱜᱩ ᱞᱮᱠᱤᱱ ᱯᱮ ᱦᱚ ᱠᱟᱨᱮ ᱦᱚᱯᱚᱱ᱾ ᱱᱚᱣᱟ ᱫᱚ ᱱᱩᱠᱤᱱ ᱡᱟᱦᱟᱸ ᱫᱚ ᱚᱱᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱦᱟᱸᱥ ᱦᱟᱸᱥᱞᱤ ᱪᱮᱬᱮ ᱵᱤᱞᱤ ᱠᱷᱚᱱ ᱡᱟᱦᱟᱸ ᱢᱟᱹᱱᱢᱤ ᱠᱤᱱ ᱡᱟᱱᱟᱢ ᱞᱮᱱᱟ, ᱚᱱᱟ ᱥᱟᱶᱛᱮ ᱱᱚᱣᱟ ᱪᱟᱪᱚ ᱪᱷᱟᱹᱴᱭᱟᱹᱨ ᱨᱮᱱᱟᱜ ᱠᱟᱛᱷᱟ ᱦᱚᱸ ᱱᱚᱰᱮ ᱥᱮᱨᱮᱧ ᱨᱟᱠᱟᱵ ᱟᱠᱟᱱᱟ, ᱡᱮ ᱩᱱᱠᱤᱱ ᱦᱚᱯᱚᱱ ᱠᱚᱫᱚ ᱠᱤᱱᱛᱩ ᱱᱚᱣᱟ ᱫᱷᱟᱹᱨᱛᱤ ᱯᱩᱨᱤ ᱛᱮ ᱟᱬᱜᱚ ᱠᱤᱱ ᱯᱮ, ᱡᱟᱦᱟᱸᱭ ᱫᱚ 12 ᱥᱮᱨᱢᱟ ᱩᱱᱠᱤᱱ ᱢᱟᱹᱱᱢᱤ ᱦᱚᱯᱚᱱ ᱫᱮᱭᱟ ᱨᱮ ᱜᱷᱩᱜᱩ ᱠᱟᱛᱮᱫ ᱦᱟᱸᱥ ᱦᱟᱸᱥᱞᱤ ᱪᱮᱬᱮ ᱫᱚ ᱪᱮᱛᱟᱱ ᱨᱮᱠᱤᱱ ᱨᱟᱜ ᱦᱚᱢᱚᱨᱮᱫ ᱛᱟᱦᱮᱸ ᱠᱟᱱᱟ᱾ ᱩᱱᱠᱤᱱ ᱪᱮᱬᱮ ᱦᱚᱯᱚᱱ, ᱩᱱᱠᱤᱱ ᱢᱟᱹᱱᱢᱤ ᱦᱚᱯᱚᱱ ᱟᱬᱜᱚ ᱨᱮᱱᱟᱜ ᱠᱟᱛᱷᱟ ᱱᱚᱣᱟ ᱥᱮᱨᱮᱧ ᱛᱟᱞᱟᱛᱮ ᱵᱟᱰᱟᱭ ᱧᱟᱢᱚᱜ ᱠᱟᱱᱟ᱾ ᱚᱱᱟᱜᱮ ᱦᱩᱭᱩᱜ ᱠᱟᱱᱟ ᱛᱤᱱᱟᱹᱜ ᱜᱟᱞᱢᱟᱨᱟᱣ ᱛᱮᱱᱟᱜ ᱴᱚᱯᱤᱠ ᱫᱚ᱾ ᱟᱨ ᱱᱚᱰᱮ ᱡᱟᱦᱟᱸ ᱢᱮᱱᱟᱜᱼᱟ, ᱢᱩᱪᱟᱹᱫ ᱴᱚᱯᱤᱠ ᱡᱟᱦᱟᱸ ᱢᱮᱱᱟᱜ ᱟᱠᱟᱫᱟ, ᱥᱤᱠᱟᱹ ᱨᱮᱭᱟᱜ ᱚᱡᱮ᱾ ᱟᱵᱚ ᱞᱟᱦᱟ ᱛᱮᱫᱚ ᱠᱤᱱᱛᱩ ᱢᱟᱹᱱᱢᱤ ᱠᱚ ᱪᱤᱠᱟᱹᱜ ᱠᱟᱱ ᱛᱟᱦᱮᱸᱫ, ᱟᱭᱢᱟ ᱠᱚ ᱥᱤᱠᱟᱹᱜ ᱠᱟᱱ ᱛᱟᱦᱮᱸᱫ, ᱯᱨᱟᱭ ᱡᱷᱚᱛᱚ ᱦᱚᱲ ᱜᱮᱠᱚ ᱥᱤᱠᱟᱹᱜ ᱠᱟᱱ ᱛᱟᱦᱮᱸᱫ, ᱠᱚᱲᱟ ᱜᱤᱫᱽᱨᱟᱹ ᱦᱚᱸ ᱠᱩᱲᱤ ᱜᱤᱫᱽᱨᱟᱹ ᱦᱚᱸ ᱥᱤᱠᱟᱹ ᱨᱮᱱᱟᱜ ᱢᱤᱫᱴᱟᱝ ᱪᱚᱞ ᱛᱟᱦᱮᱸ ᱠᱟᱱᱟ᱾ ᱠᱤᱱᱛᱩ ᱱᱟᱦᱟᱜ ᱚᱠᱛᱚ ᱨᱮᱫᱚ ᱱᱚᱣᱟ ᱥᱤᱠᱟᱹ ᱥᱮ ᱠᱷᱚᱫᱟ ᱨᱮᱱᱟᱜ ᱪᱚᱞ ᱫᱚ ᱠᱤᱱᱛᱩ ᱫᱷᱤᱨᱮ ᱫᱷᱤᱨᱮ ᱢᱩᱪᱟᱹᱫ ᱦᱤᱡᱩᱜ ᱠᱟᱱᱟ᱾ ᱦᱮᱸ ᱥᱮ, ᱢᱩᱪᱟᱹᱫ ᱦᱤᱡᱩᱜ ᱠᱟᱱᱟ᱾ ᱠᱤᱱᱛᱩ ᱛᱟᱹᱣ ᱨᱮᱦᱚᱸ ᱢᱩᱪᱟᱹᱫ ᱫᱚ ᱵᱟᱝ ᱢᱩᱪᱟᱹᱫ ᱪᱟᱵᱟ ᱟᱠᱟᱱᱟ, ᱠᱤᱱᱛᱩ ᱢᱮᱱᱟᱜ ᱟᱠᱟᱫ ᱜᱮᱭᱟ᱾ ᱚᱠᱚᱭ ᱫᱚᱠᱚ ᱠᱷᱚᱫᱟᱜ ᱠᱟᱱ ᱜᱮᱭᱟ, ᱚᱠᱚᱭ ᱫᱚᱠᱚ ᱥᱤᱠᱟᱹᱜ ᱠᱟᱱ ᱜᱮᱭᱟ᱾ ᱚᱱᱟ ᱫᱚ ᱢᱮᱱᱟᱜ ᱟᱠᱟᱫᱟ, ᱢᱩᱪᱟᱹᱫ ᱫᱚ ᱚᱠᱟ ᱨᱮᱜᱮ ᱵᱟᱝ ᱢᱩᱪᱟᱹᱫ ᱟᱠᱟᱱᱟ, ᱠᱤᱱᱛᱩ ᱞᱟᱦᱟᱛᱮ ᱞᱮᱠᱟᱱ ᱡᱟᱦᱟᱸ ᱛᱟᱦᱮᱸ ᱠᱟᱱᱟ ᱪᱚᱞ, ᱡᱮ ᱥᱟᱱᱟᱢ ᱦᱚᱲ ᱜᱮ, ᱱᱮᱛᱟᱨ ᱫᱚ ᱡᱚᱛᱚ ᱦᱚᱲ ᱫᱚ ᱵᱟᱝ, ᱡᱟᱦᱟᱸᱭᱟᱜ ᱤᱪᱪᱷᱟᱹ ᱦᱩᱭᱩᱜ ᱠᱟᱱᱟ ᱥᱮ ᱢᱚᱱᱮᱨᱮ ᱡᱟᱜᱟᱜ ᱠᱟᱱᱟ ᱡᱮ ᱵᱟᱝ ᱠᱷᱚᱫᱟᱜ ᱟᱹᱧ ᱥᱮ ᱥᱤᱠᱟᱹᱜ ᱟᱹᱧ, ᱦᱮᱸ, ᱛᱟᱦᱚᱞᱮ ᱚᱱᱠᱟᱱ ᱦᱚᱲ ᱠᱚᱫᱚ ᱠᱚ ᱠᱤᱱᱛᱩ ᱪᱤᱠᱟᱹᱜ ᱠᱟᱱᱟ, ᱥᱤᱠᱟᱹ ᱠᱷᱚᱫᱟ ᱛᱮᱠᱚ ᱠᱷᱚᱫᱟᱜ ᱠᱟᱱᱟ᱾ ᱟᱫᱚ ᱠᱟᱨᱚᱱ ᱫᱚ ᱪᱮᱫ ᱠᱟᱱᱟ? ᱡᱮ ᱦᱟᱱᱟ ᱯᱩᱨᱤ ᱨᱮ ᱡᱟᱦᱟᱸᱛᱮ ᱢᱟᱹᱱᱢᱤ ᱢᱩᱰᱷᱟᱹᱫ ᱞᱮᱠᱟᱱ ᱛᱤᱡᱩ ᱟᱞᱚ ᱠᱚ ᱧᱟᱢ ᱠᱚᱢᱟ, ᱚᱱᱟ ᱦᱚᱛᱮ ᱛᱮ᱾ ᱟᱫᱚ ᱢᱤᱫᱴᱟᱝ ᱟᱵᱚᱣᱟᱜ ᱢᱤᱫᱴᱟᱝ ᱯᱟᱹᱛᱭᱟᱹᱣ ᱥᱮ ᱢᱚᱱᱮᱨᱮ ᱜᱷᱟᱨᱚᱸᱡᱽ, ᱢᱚᱱᱮᱨᱮ ᱢᱤᱫᱴᱟᱝ ᱦᱤᱲᱤᱡ ᱛᱟᱦᱮᱱ ᱛᱮ ᱦᱚᱛᱮᱡ ᱛᱮ ᱚᱱᱟ ᱠᱚᱫᱚ ᱠᱟᱹᱢᱤ ᱠᱚᱫᱚ ᱵᱚᱱ ᱠᱚᱨᱟᱣᱮᱫ ᱛᱟᱦᱮᱸᱫ᱾ ᱛᱟᱨᱯᱚᱨ ᱦᱩᱭᱩᱜ ᱠᱟᱱᱟ ᱯᱮᱭᱟ ᱢᱚᱬᱮ ᱮᱭᱟᱭ ᱜᱚᱴᱮᱡ ᱠᱚ ᱠᱷᱚᱫᱟᱜᱼᱟ᱾ ᱦᱮᱸ, ᱟᱫᱚ ᱚᱱᱟ ᱠᱷᱚᱫᱟ ᱨᱮᱱᱟᱜ ᱦᱚᱸ ᱠᱚᱛᱚᱠ ᱜᱩᱞᱟᱹ ᱱᱤᱭᱚᱢ ᱥᱮ ᱱᱤᱛᱤ ᱵᱟ ᱛᱤᱱᱟᱹᱜ ᱠᱚᱨᱟ ᱠᱷᱚᱫᱟᱜ ᱦᱩᱭᱩᱜᱼᱟ, ᱪᱮᱫ ᱞᱮᱠᱟ ᱠᱷᱚᱫᱟᱜ ᱦᱩᱭᱩᱜᱼᱟ, ᱚᱱᱟ ᱦᱚᱸ ᱠᱤᱱᱛᱩ ᱟᱵᱚ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱛᱟᱦᱚᱞᱮ ᱚᱱᱟ ᱞᱮᱠᱟᱛᱮ ᱱᱚᱰᱮ ᱦᱚᱸᱭ ᱞᱟᱹᱭ ᱦᱚᱪᱚᱭᱮᱫᱟ ᱡᱮ ᱛᱤᱱᱟᱹᱜ ᱠᱷᱚᱫᱟ ᱜᱟᱱᱚᱜᱼᱟ, ᱯᱮᱭᱟ, ᱢᱚᱬᱮ ᱜᱚᱴᱟᱝ ᱟᱨ ᱮᱭᱟᱭ ᱜᱚᱴᱟᱝ ᱢᱚᱫᱽᱫᱷᱮ ᱨᱮ ᱠᱷᱚᱫᱟ ᱜᱟᱱᱚᱜᱼᱟ᱾ ᱥᱮ ᱥᱤᱠᱟᱹ ᱦᱚᱸ ᱚᱱᱠᱟᱜᱮ ᱥᱤᱠᱟᱹ ᱦᱟᱛᱟᱣ ᱜᱟᱱᱚᱜᱼᱟ, ᱯᱮᱭᱟ ᱵᱟᱠᱷᱟᱱ ᱢᱚᱬᱮ ᱜᱚᱴᱟᱝ ᱵᱟᱠᱷᱟᱱ ᱮᱭᱟᱭ ᱜᱚᱴᱟᱝ᱾ ᱟᱫᱚ ᱯᱮᱭᱟ ᱜᱮ ᱡᱚᱛᱷᱮᱥᱴᱚ ᱴᱷᱤᱠᱟ, ᱟᱫᱚ ᱵᱟᱠᱷᱟᱱ ᱢᱚᱬᱮ ᱜᱚᱴᱟᱝ ᱵᱟ ᱮᱭᱟᱭ ᱜᱚᱴᱟᱝ ᱠᱷᱟᱱ ᱫᱚ ᱠᱤᱱᱛᱩ ᱛᱤ ᱟᱹᱰᱤ ᱢᱟᱨᱟᱝ ᱡᱟᱭᱜᱟ ᱟᱵᱚᱣᱟᱜ ᱪᱤᱠᱟᱹᱜ ᱠᱟᱱᱟ, ᱡᱟᱭᱜᱟ ᱦᱟᱨᱮ ᱛᱤ ᱟᱹᱰᱤ ᱢᱟᱨᱟᱝ ᱡᱟᱭᱜᱟᱭ ᱦᱟᱛᱟᱣᱟ᱾ ᱛᱟᱦᱚᱞᱮ ᱚᱱᱟ ᱞᱮᱠᱟᱛᱮ ᱯᱮᱭᱟ ᱜᱮ ᱴᱷᱤᱠᱟ᱾ ᱢᱟ ᱮᱱᱠᱷᱟᱱ ᱛᱮᱦᱮᱧᱟᱜ ᱴᱚᱯᱤᱠ ᱫᱚ ᱱᱚᱣᱟ ᱜᱮ ᱛᱟᱦᱮᱸ ᱠᱟᱱᱟ ᱡᱮ ᱪᱷᱟᱹᱴᱭᱟᱹᱨ ᱤᱫᱤ ᱠᱟᱛᱮᱫ, ᱪᱷᱟᱹᱴᱭᱟᱹᱨ, ᱡᱟᱱᱟᱢ ᱪᱷᱟᱹᱴᱭᱟᱹᱨ ᱥᱟᱶᱛᱮ ᱪᱟᱪᱳ ᱪᱷᱟᱹᱴᱭᱟᱹᱨ ᱨᱮᱱᱟᱜ ᱡᱟᱦᱟᱸ ᱢᱩᱞ ᱴᱚᱯᱤᱠ, ᱡᱟᱦᱟᱸ ᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱞᱮᱠᱟᱛᱮ ᱥᱚᱨᱴᱠᱟᱴ ᱛᱮ ᱡᱟᱦᱟᱸ ᱟᱵᱚ ᱵᱚᱱ ᱯᱟᱲᱦᱟᱣ ᱠᱮᱫᱟ ᱥᱮ ᱱᱚᱣᱟ ᱠᱩᱠᱞᱤ ᱨᱮᱱᱟᱜ ᱥᱮ ᱯᱚᱭᱮᱱᱴ ᱠᱚ ᱛᱟᱞᱟ ᱛᱮᱵᱚᱱ ᱵᱟᱰᱟᱭ ᱠᱮᱫᱟ, ᱚᱱᱟᱜᱮ ᱛᱮᱦᱮᱧᱟᱜ ᱴᱚᱯᱤᱠ ᱫᱚ ᱛᱟᱦᱮᱸ ᱠᱟᱱᱟ᱾ ᱤᱱᱟᱹ ᱯᱚᱨᱮ ᱫᱚᱥᱟᱨ ᱯᱟᱨᱴ ᱠᱟᱱᱟ᱾ ᱤᱱᱟᱹ ᱯᱚᱨᱮ ᱡᱟᱦᱟᱸ ᱴᱚᱯᱤᱠ ᱠᱚ ᱢᱮᱱᱟᱜ ᱟᱠᱟᱫᱟ, ᱢᱤᱫᱴᱟᱝ ᱴᱚᱯᱤᱠ ᱥᱮ ᱥᱩᱪᱤ ᱥᱟᱠᱟᱢ ᱨᱮ ᱡᱟᱦᱟᱸ ᱞᱮᱠᱟᱱ ᱴᱚᱯᱤᱠ ᱠᱚ ᱢᱮᱱᱟᱜ ᱟᱠᱟᱫᱟ, ᱚᱱᱠᱟᱜᱮ ᱢᱤᱫᱴᱟᱝ ᱢᱤᱫᱴᱟᱝ ᱴᱚᱯᱤᱠ ᱟᱞᱳᱪᱚᱱᱟ ᱨᱮ ᱥᱮ ᱜᱟᱞᱢᱟᱨᱟᱣ ᱟᱵᱚᱱ᱾ ᱟᱨ ᱱᱚᱝᱠᱟ ᱞᱮᱠᱟ ᱛᱮᱜᱮ ᱟᱵᱚᱣᱟᱜ ᱡᱟᱦᱟᱸ ᱫᱚ ᱵᱷᱤᱰᱤᱭᱳ ᱡᱟᱦᱟᱸ ᱟᱯᱞᱳᱰ ᱦᱩᱭᱩᱜ ᱠᱟᱱᱟ, ᱚᱱᱠᱟ ᱞᱮᱠᱟ ᱛᱮᱜᱮ ᱢᱤᱫᱴᱟᱝ ᱢᱤᱫᱴᱟᱝ ᱯᱚᱨᱮᱨ ᱠᱮ ᱯᱚᱨ ᱢᱤᱫᱴᱟᱝ ᱵᱷᱤᱰᱤᱭᱳ ᱟᱯᱮ ᱯᱮ ᱧᱟᱢ ᱤᱫᱤᱭᱟ᱾ ᱦᱮᱸ, ᱟᱨ ᱚᱱᱟ ᱞᱮᱠᱟ ᱛᱮᱜᱮ ᱟᱯᱮᱭᱟᱜ ᱯᱟᱲᱦᱟᱣ ᱦᱚᱸ ᱦᱩᱭ ᱪᱟᱞᱟᱜ ᱟᱠᱟᱫᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱫᱩᱞᱟᱹᱲ ᱪᱟᱞ ᱠᱟᱛᱮ ᱱᱚᱣᱟ ᱪᱮᱱᱮᱞ ᱡᱟᱹᱨᱩᱲ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱦᱮᱸ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱮᱫᱟ, ᱤᱧ ᱦᱚᱸ ᱵᱟᱰᱟᱭ ᱦᱚᱪᱚᱧ ᱛᱟᱵᱚᱱ ᱯᱮ᱾ ᱦᱮᱸ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾